ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱵᱷᱟᱨᱚᱛᱤ ᱦᱮᱢᱵᱽᱨᱚᱢ ᱟᱨ ᱢᱟᱭᱟᱨᱟᱱᱤ ᱦᱟᱸᱥᱫᱟ᱾ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱵᱷᱟᱨᱚᱛᱤ ᱦᱮᱢᱵᱽᱨᱚᱢ ᱟᱨ ᱢᱟᱭᱟᱨᱟᱱᱤ ᱦᱟᱸᱥᱫᱟ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱳᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱟᱨᱥᱩ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱥᱮᱨᱮᱧ, ᱨᱟᱢ ᱠᱤᱥᱠᱩ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱯᱩᱨᱩᱫᱷᱩᱞ ᱠᱚᱣᱟᱜ ᱟᱠᱷᱲᱟ ᱨᱮ ᱱᱤᱢᱟᱭ ᱪᱚᱸᱫᱽᱨᱚ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱱᱟᱣᱢᱤ ᱥᱟᱱᱛᱤ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ, ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚ ᱤᱧ ᱚᱵᱚᱱᱤᱠᱟᱱᱛᱚ ᱢᱩᱨᱢᱩ᱾ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱛᱮᱦᱮᱧ ᱱᱟᱣᱟ ᱫᱤᱞᱞᱤ ᱨᱮ 17 ᱡᱚᱱᱟ ᱦᱩᱰᱤᱧ ᱜᱤᱫᱽᱨᱟᱹ ᱠᱚᱣᱟᱜ ᱛᱤᱨᱮ ᱯᱨᱚᱫᱷᱟᱱ ᱢᱚᱱᱛᱨᱤ ᱨᱟᱥᱴᱨᱤᱭᱚ ᱵᱟᱞ ᱯᱩᱨᱚᱥᱠᱟᱨ ᱮ ᱮᱢ ᱪᱚᱞ ᱟᱠᱟᱫᱟ᱾ ᱥᱤᱞᱯᱚ, ᱥᱚᱝᱥᱠᱨᱤᱛᱤ, ᱥᱟᱬᱮᱥᱤᱭᱟᱹ, ᱜᱚᱲᱦᱚᱱ, ᱥᱟᱬᱮᱥ ᱟᱨ ᱯᱨᱚᱡᱩᱠᱛᱤ, ᱥᱟᱶᱛᱟ ᱥᱩᱥᱟᱹᱨ, ᱠᱷᱮᱞᱳᱰ ᱥᱟᱶᱛᱮ ᱥᱟᱪᱟᱨᱦᱮ ᱨᱮ ᱮᱱᱮᱢ ᱠᱷᱟᱹᱛᱤᱨᱟᱜ 14 ᱜᱚᱴᱟᱝ ᱯᱚᱱᱚᱛ ᱟᱨ ᱠᱮᱱᱫᱨᱚ ᱥᱟᱥᱤᱛ ᱠᱚ ᱮᱞᱟᱠᱟ ᱨᱮᱱ 17 ᱡᱚᱱᱟ ᱦᱩᱰᱤᱧ ᱜᱤᱫᱽᱨᱟᱹ ᱠᱚᱣᱟᱜ ᱛᱤᱨᱮ ᱢᱤᱫᱴᱟᱝ ᱯᱚᱫᱚᱠ ᱥᱟᱶᱛᱮ ᱥᱤᱫ ᱥᱟᱠᱟᱢ ᱮ ᱮᱢ ᱪᱟᱞ ᱠᱮᱫᱟ᱾ ᱥᱟᱯᱲᱟᱣ ᱟᱠᱷᱲᱟ ᱨᱮ ᱢᱟᱱᱚᱛᱤᱭᱟᱹ ᱨᱟᱥᱴᱨᱚᱯᱚᱛᱤ ᱫᱚ ᱵᱟᱞ ᱫᱤᱵᱚᱥ ᱞᱟᱥᱟᱲᱦᱮᱫ ᱛᱮ ᱥᱟᱦᱤᱵᱽᱡᱟᱫᱟᱣᱟᱜ ᱥᱟᱦᱟᱥ ᱠᱟᱹᱢᱤ ᱥᱟᱶᱛᱮ ᱟᱭᱟᱜ ᱡᱤᱣᱤ ᱥᱚᱢᱯᱟᱣ ᱨᱮᱭᱟᱜ ᱠᱟᱛᱷᱟᱭ ᱩᱭᱦᱟᱹᱨ ᱫᱤᱥᱟᱹ ᱠᱮᱫᱟ᱾ ᱩᱱᱤ ᱫᱚᱭ ᱢᱮᱱ ᱠᱟᱫᱟ, 10 ᱟᱹᱱᱤᱡ ᱥᱤᱠᱷ ᱜᱩᱨᱩ, ᱜᱩᱨᱩ ᱜᱳᱵᱤᱱᱫᱚ ᱥᱤᱝᱦᱚ ᱨᱮᱱ ᱦᱩᱰᱤᱧ ᱠᱚᱲᱟᱣᱟᱜ ᱥᱟᱦᱟᱥᱤᱭᱟᱹ ᱠᱟᱛᱷᱟ ᱟᱨ ᱡᱤᱣᱤ ᱥᱚᱢᱯᱟᱣ, ᱢᱟᱹᱱ ᱢᱟᱱᱚᱛ ᱟᱨ ᱩᱱᱩᱭᱦᱟᱹᱨ ᱞᱟᱹᱜᱤᱫ ᱜᱮ ᱥᱮᱨᱢᱟ ᱠᱮ ᱥᱮᱨᱢᱟ ᱛᱮᱦᱮᱧᱟᱜ ᱫᱤᱱ ᱫᱚ ᱢᱟᱱᱟᱣ ᱯᱟᱞᱟᱣᱚᱜ ᱠᱟᱱᱟ᱾ ᱥᱤᱨᱯᱟᱹ ᱦᱟᱢᱮᱴᱤᱭᱟᱹ ᱠᱚ ᱥᱟᱨᱦᱟᱣ ᱛᱩᱞᱩᱡ ᱨᱟᱥᱴᱨᱚᱯᱚᱛᱤ ᱢᱩᱨᱢᱩᱭ ᱞᱟᱹᱭ ᱠᱟᱫᱟ, ᱩᱱᱠᱩᱣᱟᱜ ᱮᱱᱮᱢ ᱫᱚ ᱚᱥᱟᱢᱵᱷᱮᱲ ᱟᱨ ᱦᱟᱦᱟᱲᱟᱜ ᱜᱮᱭᱟ᱾ ᱞᱟᱹᱭ ᱛᱚᱨᱟ ᱞᱮᱠ ᱠᱟᱱᱟ, ᱡᱩᱫᱟᱹ ᱡᱩᱫᱟᱹ ᱠᱷᱮᱛᱨᱚ ᱨᱮ ᱥᱤᱨᱯᱟᱹ ᱦᱟᱢᱮᱴ ᱟᱠᱟᱫ ᱜᱤᱫᱽᱨᱟᱹ ᱠᱚ ᱢᱩᱫᱽᱨᱮ ᱱᱚᱣᱟ ᱯᱚᱱᱚᱛ ᱨᱮᱱ ᱦᱩᱰᱤᱧ ᱜᱤᱫᱟᱹᱨ ᱚᱱᱤᱥ ᱥᱚᱨᱠᱟᱨ ᱦᱚᱸ ᱢᱮᱱᱟᱭᱟ᱾ ᱥᱤᱨᱯᱟᱹ ᱮᱢ ᱪᱟᱞ ᱛᱟᱭᱚᱢ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱥᱤᱨᱯᱟᱹ ᱦᱟᱢᱮᱴᱤᱭᱟᱹ ᱠᱚ ᱥᱟᱶᱛᱮ ᱢᱤᱫ ᱛᱷᱩᱛᱤ ᱜᱟᱞᱢᱟᱨᱟᱣ ᱨᱮ ᱥᱮᱞᱮᱫ ᱞᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱱᱟᱣᱟ ᱫᱤᱞᱞᱤ ᱨᱮ ᱵᱷᱟᱨᱚᱛ ᱢᱚᱱᱰᱚᱯ ᱢᱮ ᱦᱩᱰᱤᱧ ᱜᱤᱫᱟᱹᱨ ᱠᱚ ᱩᱫᱽᱜᱟᱹᱣ ᱠᱚ ᱞᱟᱹᱭᱛᱮ ᱥᱟᱯᱲᱟᱣ ᱵᱟᱞ ᱫᱤᱵᱚᱥ ᱨᱮᱭᱟᱜ ᱢᱤᱫ ᱥᱟᱯᱲᱟᱣ ᱟᱠᱷᱲᱟ ᱨᱮ ᱥᱮᱞᱮᱫ ᱞᱮᱱᱟ᱾ ᱟᱠᱷᱲᱟ ᱨᱮ ᱥᱮᱞᱮᱫ ᱠᱟᱛᱮ ᱩᱱᱤ ᱫᱚᱭ ᱩᱪᱷᱟᱹᱱ ᱥᱚᱫᱚᱨ ᱟᱠᱟᱫᱟ, ᱫᱟᱨᱟᱭ ᱥᱮᱨᱢᱟ ᱨᱮᱭᱟᱜ ᱮᱛᱚᱦᱚᱵ ᱨᱮ ᱥᱟᱢᱤ ᱵᱤᱵᱮᱠᱟᱱᱚᱱᱫᱚᱣᱟᱜ ᱡᱟᱱᱟᱢ ᱥᱮᱨᱢᱟ ᱨᱮ ᱵᱤᱠᱚᱥᱤᱛᱚ ᱵᱷᱟᱨᱚᱛ ᱤᱭᱚᱝ ᱞᱤᱰᱟᱨᱥ ᱰᱟᱭᱚᱞᱚᱜ ᱮ ᱮᱛᱚᱦᱚᱵ ᱥᱟᱹᱜᱩᱱᱚᱜᱼᱟ᱾ ᱵᱤᱠᱚᱥᱤᱛᱚ ᱵᱷᱟᱨᱚᱛ ᱛᱮᱭᱟᱨ ᱨᱟᱠᱟᱵ ᱨᱮᱭᱟᱜ ᱨᱩᱯᱨᱮᱠᱷᱟ ᱴᱷᱟᱲᱚ ᱜᱚᱴᱟᱭ ᱞᱟᱹᱜᱤᱫ ᱥᱟᱦᱟᱨ ᱱᱟᱜᱟᱨ ᱥᱟᱶᱛᱮ ᱟᱛᱳ ᱚᱲᱟᱜ ᱨᱮᱱ ᱞᱟᱠᱷ ᱠᱷᱚᱱᱟᱜ ᱡᱟᱹᱥᱛᱤ ᱡᱩᱣᱟᱹᱱ ᱠᱚᱲᱟ ᱠᱩᱲᱤ ᱚᱱᱟ ᱨᱮᱠᱚ ᱥᱮᱞᱮᱫᱚᱜᱼᱟ᱾ ᱢᱟᱞᱚᱭᱟᱞᱤ ᱚᱱᱚᱞᱤᱭᱟᱹ ᱮᱢ ᱴᱤ ᱵᱟᱥᱩᱫᱮᱵᱚᱱ ᱱᱟᱭᱟᱨᱟᱜ ᱜᱩᱨ ᱨᱮ ᱜᱟᱹᱦᱤᱨ ᱫᱩᱠᱮ ᱥᱚᱫᱚᱨ ᱟᱠᱟᱫᱟ ᱨᱟᱥᱴᱨᱚᱯᱚᱛᱤ ᱢᱟᱱᱚᱛᱤᱭᱟᱹ ᱫᱨᱚᱣᱯᱚᱫᱤ ᱢᱩᱨᱢᱩ᱾ ᱥᱳᱥᱟᱞ ᱢᱤᱰᱤᱭᱟ ᱛᱟᱞᱟᱛᱮ ᱢᱤᱫ ᱰᱚᱜᱚᱨ ᱨᱮ ᱩᱱᱤ ᱫᱚᱭ ᱞᱟᱹᱭ ᱠᱟᱫᱟ, ᱵᱟᱥᱩᱫᱮᱵᱚᱱᱮ ᱜᱩᱨ ᱮᱱ ᱥᱟᱶᱛᱮ ᱥᱟᱶᱦᱮᱫ ᱡᱚᱜᱚᱛ ᱨᱮ ᱟᱹᱰᱤ ᱜᱟᱱ ᱠᱷᱚᱛᱤ ᱦᱩᱭ ᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱸ ᱥᱳᱥᱟᱞ ᱢᱤᱰᱤᱭᱟ ᱛᱟᱞᱟᱛᱮ ᱫᱩᱠ ᱦᱚᱢᱚᱨ ᱥᱚᱫᱚᱨ ᱛᱩᱞᱩᱡ ᱮ ᱢᱮᱱ ᱟᱠᱟᱫᱟ, ᱢᱟᱞᱚᱭᱟᱞᱤ ᱥᱟᱶᱦᱮᱫ ᱟᱨ ᱥᱤᱱᱮᱢᱟ ᱨᱮᱱ ᱧᱩᱛᱩᱢᱟᱱ ᱦᱚᱲᱮ ᱛᱟᱦᱮᱸ ᱠᱟᱱᱟ ᱵᱟᱥᱩᱫᱮᱵᱚᱱ ᱱᱟᱭᱟᱨ᱾ ᱠᱮᱨᱟᱞᱟ ᱨᱮᱭᱟᱜ ᱠᱳᱡᱷᱤᱠᱳᱲ ᱨᱮᱭᱟᱜ ᱢᱤᱫᱴᱟᱝ ᱵᱮᱥᱚᱨᱠᱟᱨᱤ ᱦᱟᱥᱯᱟᱛᱟᱞ ᱨᱮ ᱦᱚᱞᱟ ᱢᱟᱞᱟᱭᱟᱞᱚᱢ ᱥᱟᱶᱦᱮᱫ ᱨᱮᱱ ᱧᱩᱢ ᱩᱨᱩᱢ ᱚᱱᱚᱞᱤᱭᱟᱹ ᱜᱮᱭᱟᱱᱯᱤᱴᱷ ᱥᱤᱨᱯᱟᱹ ᱦᱟᱢᱮᱴᱤᱭᱟᱹ ᱵᱟᱥᱩᱫᱮᱵᱚᱱ ᱱᱟᱭᱟᱨᱟᱜ ᱡᱤᱣᱤ ᱵᱟᱹᱛᱤ ᱫᱚ ᱤᱬᱤᱡ ᱮᱱ ᱛᱟᱭᱟ᱾ ᱜᱩᱨᱩ ᱚᱠᱛᱮ ᱩᱢᱮᱨ ᱦᱩᱭ ᱞᱮᱱ ᱛᱟᱭᱟ 91 ᱥᱮᱨᱢᱟ᱾ ᱟᱨᱡᱤᱠᱚᱨ ᱢᱮᱰᱤᱠᱮᱞ ᱠᱚᱞᱮᱡᱽ ᱟᱨ ᱦᱟᱥᱯᱟᱛᱟᱞ ᱨᱮᱱ ᱛᱤᱨᱞᱟᱹ ᱰᱟᱠᱛᱟᱨ ᱵᱷᱚᱨᱚᱢ ᱱᱟᱥᱟᱣ ᱛᱟᱭᱚᱢ ᱜᱚᱡ ᱜᱷᱚᱴᱚᱱᱟ ᱨᱮᱭᱟᱜ ᱵᱤᱪᱟᱹᱨ ᱨᱮᱭᱟᱜ ᱫᱟᱹᱵᱤ ᱛᱮ ᱫᱷᱚᱨᱱᱟ ᱪᱟᱞᱟᱣ ᱤᱫᱤ ᱞᱟᱹᱜᱤᱫ ᱰᱟᱠᱛᱟᱨ ᱥᱚᱝᱜᱚᱴᱷᱚᱱ ᱠᱚ ᱢᱟᱢᱞᱟ ᱫᱟᱭᱮᱨ ᱨᱮᱭᱟᱜ ᱟᱸᱫᱮ ᱮᱢᱟᱫ ᱠᱚᱣᱟ ᱠᱳᱞᱠᱟᱛᱟ ᱦᱟᱭᱠᱳᱨᱴ᱾ ᱛᱮᱦᱮᱧ ᱚᱱᱟ ᱢᱟᱢᱞᱟ ᱨᱮᱭᱟᱜ ᱥᱩᱱᱟᱱᱤ ᱦᱩᱭᱩᱜ ᱨᱮᱭᱟᱜ ᱠᱟᱛᱷᱟ ᱛᱟᱦᱮᱸ ᱠᱟᱱᱟ᱾ ᱠᱳᱞᱠᱟᱛᱟ ᱨᱮᱭᱟᱜ ᱢᱮᱴᱨᱳ ᱪᱮᱱᱮᱞ ᱨᱮ ᱛᱮᱦᱮᱧ ᱦᱟᱹᱵᱤᱡ ᱰᱟᱠᱛᱟᱨ ᱥᱚᱝᱜᱚᱴᱷᱚᱱ ᱠᱚ ᱫᱷᱚᱨᱱᱟ ᱠᱟᱹᱢᱤᱦᱚᱨᱟ ᱪᱟᱞᱟᱣ ᱨᱮᱭᱟᱜ ᱟᱸᱫᱮ ᱮᱢ ᱞᱮᱫᱟ ᱦᱟᱭᱠᱳᱨᱴ᱾ ᱞᱟᱹᱭ ᱛᱚᱨᱟ ᱞᱮᱠ ᱠᱟᱱᱟ, ᱟᱨᱡᱤᱠᱚᱨ ᱜᱷᱚᱴᱚᱱᱟ ᱨᱮᱭᱟᱜ ᱰᱚᱜᱚᱨ ᱪᱩᱠᱩ ᱥᱟᱶᱛᱮ ᱠᱟᱹᱢᱤᱨᱮ ᱜᱟᱹᱯᱞᱟᱹᱛᱤ ᱢᱟᱢᱞᱟ 90 ᱢᱟᱦᱟ ᱯᱟᱨᱚᱢ ᱪᱟᱞᱟᱣᱮᱱ ᱨᱮᱦᱚᱸ ᱪᱟᱨᱡᱽᱥᱤᱴ ᱵᱟᱝ ᱠᱚ ᱮᱢ ᱫᱟᱲᱮ ᱟᱠᱟᱫᱟ ᱠᱮᱱᱫᱨᱤᱭᱚ ᱛᱚᱫᱚᱱᱛᱚ ᱠᱟᱨᱤ ᱥᱚᱝᱥᱛᱷᱟ ᱥᱤᱵᱤᱟᱭ᱾ ᱵᱤᱪᱟᱹᱨ ᱨᱮᱭᱟᱜ ᱫᱟᱹᱵᱤ ᱛᱮ ᱫᱷᱚᱨᱢᱚᱛᱚᱞᱟ ᱨᱮ ᱫᱷᱚᱨᱱᱟ ᱠᱟᱹᱢᱤᱦᱚᱨᱟ ᱪᱟᱞᱟᱣ ᱤᱫᱤ ᱞᱟᱹᱜᱤᱫ ᱦᱟᱭᱠᱳᱨᱴ ᱨᱮᱠᱚ ᱨᱟᱠᱟᱵ ᱞᱮᱱᱟ ᱰᱟᱠᱛᱟᱨ ᱥᱚᱝᱜᱚᱴᱷᱚᱱ ᱠᱚ᱾ ᱵᱤᱡᱮᱯᱤ ᱨᱟᱡᱽᱡᱚᱥᱚᱵᱷᱟ ᱨᱮᱱ ᱥᱟᱝᱥᱚᱫ ᱥᱚᱢᱤᱛ ᱵᱷᱚᱴᱴᱟᱪᱟᱨᱡᱚ ᱞᱟᱹᱭ ᱠᱟᱫᱟᱭ, ᱟᱫᱟᱞᱚᱛᱟᱜ ᱞᱚᱡᱚᱨᱫᱟᱨᱤ ᱛᱮ ᱟᱨᱡᱤᱠᱚᱨ ᱢᱟᱢᱞᱟ ᱨᱮᱭᱟᱜ ᱛᱚᱫᱚᱱᱛᱚ ᱪᱟᱞᱟᱜ ᱠᱟᱱᱟ, ᱢᱤᱫ ᱫᱤᱱ ᱵᱟᱝ ᱢᱤᱫ ᱫᱤᱱ ᱚᱱᱟ ᱨᱮᱭᱟᱜ ᱥᱟᱹᱨᱤ ᱵᱤᱪᱟᱹᱨ ᱦᱩᱭᱩᱜᱼᱟ᱾ ᱥᱤᱵᱤᱟᱭ ᱛᱚᱫᱚᱱᱛᱚ ᱨᱮᱭᱟᱜ ᱰᱷᱤᱞᱟᱹᱢᱤ ᱨᱮ ᱟᱠᱚ ᱦᱚᱸ ᱵᱟᱝ ᱠᱩᱥᱤ ᱠᱚ ᱵᱩᱡᱷᱟᱹᱣ ᱠᱟᱫᱟ ᱢᱮᱱᱛᱮ ᱥᱚᱢᱤᱠ ᱵᱟᱹᱵᱩ ᱫᱚᱭ ᱞᱟᱹᱭ ᱠᱟᱫᱟ᱾ ᱰᱟᱠᱛᱟᱨ ᱠᱚᱣᱟᱜ ᱱᱤᱨᱟᱯᱚᱛᱛᱟ ᱵᱟᱹᱱᱩᱜᱼᱟ, ᱥᱟᱥᱮᱛ ᱞᱮᱠᱟᱛᱮ ᱮᱴᱟᱜ ᱨᱮ ᱵᱚᱫᱞᱤ, ᱯᱚᱱᱚᱛ ᱨᱮ ᱦᱚᱲᱢᱚ ᱥᱟᱶᱟᱨ ᱨᱮᱭᱟᱜ ᱫᱩᱨᱱᱤᱛᱤ ᱵᱤᱨᱩᱫᱷ ᱛᱮ ᱡᱟᱦᱟᱸᱭ ᱠᱚ ᱦᱩᱞᱥᱟᱹᱭᱮᱫᱟ, ᱵᱤᱡᱮᱯᱤ ᱩᱱᱠᱩ ᱫᱚᱭ ᱥᱟᱯᱳᱨᱴ ᱠᱚᱣᱟ᱾ ᱛᱮᱦᱮᱧ ᱩᱱᱤ ᱫᱚ ᱥᱮᱛᱟᱜ ᱚᱠᱛᱮ ᱠᱟᱢᱟᱨᱦᱟᱴᱤ ᱟᱨ ᱯᱟᱱᱤᱦᱟᱴᱤ ᱨᱮ ᱥᱚᱦᱮᱫ ᱛᱩᱢᱟᱹᱞ ᱚᱵᱷᱤᱡᱟᱱ ᱨᱮᱭ ᱥᱮᱞᱮᱫ ᱞᱮᱱᱟ᱾ ᱫᱤᱥᱚᱢ ᱟᱨ ᱯᱚᱱᱚᱛ ᱵᱷᱤᱛᱨᱤ ᱨᱮᱭᱟᱜ ᱫᱩᱜ ᱫᱟᱨᱟᱢ ᱥᱟᱶᱛᱮ ᱦᱩᱞᱟᱹ ᱪᱟᱢᱠᱮ ᱵᱤᱨᱩᱫᱷ ᱛᱮ ᱞᱟᱹᱲᱦᱟᱹᱭ ᱞᱟᱹᱜᱤᱫ ᱠᱷᱟᱱ ᱚᱠᱟ ᱨᱟᱡᱽᱟᱹᱨᱤ ᱟᱨ ᱵᱟᱝ ᱫᱷᱚᱨᱚᱢ ᱨᱮᱭᱟᱜ ᱵᱷᱮᱯᱮᱜᱮᱫ ᱛᱟᱦᱮᱱ ᱠᱷᱟᱱ ᱵᱟᱝ ᱦᱩᱭᱩᱜᱼᱟ ᱢᱮᱱᱛᱮ ᱩᱱᱤ ᱫᱚᱭ ᱞᱟᱹᱭ ᱟᱠᱟᱫᱟ᱾ ᱡᱟᱣ ᱥᱮᱨᱢᱟ ᱞᱮᱠᱟᱜᱮ ᱱᱮᱥ ᱦᱚᱸ ᱡᱷᱟᱲᱜᱨᱟᱢ ᱡᱮᱞᱟ ᱱᱚᱭᱟᱜᱨᱟᱢ ᱛᱷᱟᱱᱟ ᱨᱮᱭᱟᱜ 1 ᱱᱚᱢᱵᱚᱨ ᱚᱧᱪᱚᱞ ᱨᱮ ᱢᱮᱱᱟᱜ ᱯᱨᱚᱛᱟᱯᱯᱩᱨ ᱟᱛᱳ ᱨᱮ ᱯᱨᱚᱛᱟᱯᱯᱩᱨ ᱛᱮᱛᱟᱝ ᱢᱟᱨᱠᱷᱚᱛ ᱜᱟᱶᱛᱟᱣᱟᱜ ᱠᱩᱨᱩᱢᱩᱴᱩ ᱛᱮ 15 ᱥᱮᱨᱢᱟ ᱯᱩᱨᱟᱹᱣ 22 ᱰᱤᱥᱮᱢᱵᱚᱨ ᱯᱟᱹᱨᱥᱤ ᱡᱤᱛᱠᱟᱹᱨ ᱢᱟᱦᱟ ᱟᱹᱰᱤ ᱵᱷᱟᱹᱨᱤ ᱵᱷᱚᱨᱚᱢ ᱥᱟᱞᱟᱜ ᱠᱚ ᱢᱟᱱᱟᱣ ᱯᱟᱞᱟᱣ ᱠᱮᱫᱟ᱾ ᱚᱱᱟ ᱟᱠᱷᱲᱟ ᱨᱮ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱢᱟᱹᱱᱟᱱ ᱥᱚᱱᱟᱛᱚᱱ ᱢᱩᱨᱢᱩ, ᱞᱚᱥᱚᱨᱟᱢ ᱥᱚᱨᱮᱱ, ᱢᱟᱹᱡᱷᱤ ᱵᱟᱵᱟ ᱥᱭᱟᱢᱪᱚᱨᱚᱱ ᱦᱟᱸᱥᱫᱟ, ᱡᱚᱜᱽ ᱢᱟᱹᱡᱷᱤ ᱞᱟᱞᱢᱳᱦᱚᱱ ᱢᱟᱱᱰᱤ, ᱢᱚᱱᱳᱡᱽ ᱠᱩᱢᱟᱨ ᱥᱚᱨᱮᱱ, ᱪᱩᱱᱟᱨᱟᱢ ᱦᱮᱢᱵᱨᱚᱢ, ᱥᱚᱱᱚᱛ ᱦᱟᱸᱥᱫᱟ ᱥᱟᱶᱛᱮ ᱟᱹᱰᱤ ᱥᱟᱸᱜᱮ ᱯᱟᱹᱨᱥᱤ ᱫᱩᱞᱟᱹᱲᱤᱭᱟᱹ ᱠᱚ᱾ ᱳᱰᱤᱥᱟ ᱨᱮᱭᱟᱜ ᱥᱤᱢᱞᱤᱯᱟᱞ ᱠᱷᱚᱱᱟᱜ ᱡᱷᱟᱲᱠᱷᱚᱸᱰ ᱛᱮ ᱱᱟᱣᱟ ᱯᱚᱱᱚᱛ ᱨᱮ ᱵᱚᱞᱚ ᱦᱮᱡ ᱟᱠᱟᱱ ᱡᱤᱱᱟᱛ ᱧᱩᱛᱩᱢᱟᱱᱤᱡ ᱛᱟᱹᱨᱩᱵ ᱮᱸᱜᱟ ᱫᱚ 4 ᱢᱟᱦᱟ ᱞᱮᱠᱟ ᱯᱩᱨᱩᱞᱤᱭᱟᱹ ᱡᱮᱞᱟ ᱵᱟᱱᱫᱣᱟᱱ ᱨᱮᱭᱟᱜ ᱨᱟᱹᱭᱠᱟ ᱵᱩᱨᱩ ᱨᱮ ᱛᱷᱟᱢ ᱜᱟᱹᱲᱤ ᱟᱠᱟᱱᱟᱭ᱾ ᱱᱮ ᱦᱟᱹᱵᱤᱡ ᱛᱮ ᱩᱱᱤ ᱵᱟᱝ ᱠᱚ ᱟᱠᱚᱴ ᱫᱟᱲᱮ ᱟᱠᱟᱫᱮᱭᱟ᱾ ᱛᱟᱹᱨᱩᱵ ᱡᱟᱛᱮ ᱟᱛᱳ ᱚᱲᱟᱜ ᱥᱮᱱ ᱟᱞᱚᱭ ᱵᱚᱞᱚ ᱦᱮᱡ ᱫᱟᱲᱮᱭᱟᱜ ᱢᱟ, ᱚᱱᱟ ᱠᱷᱟᱹᱛᱤᱨ ᱵᱤᱨ ᱵᱩᱨᱩ ᱡᱟᱯᱟᱜ ᱥᱚᱵᱚᱨ ᱴᱚᱞᱟ ᱠᱚᱨᱮ ᱱᱟᱭᱞᱚᱱ ᱨᱮᱭᱟᱜ ᱡᱟᱞᱟᱢ ᱛᱮ ᱮᱴᱮᱫ ᱮᱥᱮᱫ ᱨᱮᱭᱟᱜ ᱠᱟᱹᱢᱤ ᱪᱟᱞᱟᱜ ᱠᱟᱱᱟ᱾ ᱱᱚᱛᱮ ᱯᱟᱹᱴᱷᱩᱣᱟᱹ ᱜᱤᱫᱟᱹᱨ ᱠᱚᱣᱟᱜ ᱢᱚᱱᱮ ᱠᱷᱚᱱᱟᱜ ᱛᱟᱹᱨᱩᱵ ᱵᱚᱛᱚᱨ ᱥᱟᱦᱟᱭ ᱞᱟᱹᱜᱤᱫ ᱛᱮ ᱟᱨ ᱩᱱᱠᱩ ᱡᱟᱛᱮ ᱵᱤᱨᱫᱟᱹᱜᱟᱲ ᱦᱤᱡᱩᱜ ᱥᱮᱱᱚᱜ ᱨᱮ ᱟᱞᱚ ᱠᱚ ᱵᱚᱛᱚᱨᱚᱜ ᱢᱟ, ᱚᱱᱟ ᱨᱮᱭᱟᱜ ᱯᱨᱚᱪᱟᱨ ᱠᱟᱹᱢᱤ ᱦᱚᱸ ᱥᱟᱵ ᱟᱠᱟᱫᱟ ᱠᱚ ᱵᱤᱨᱫᱟᱹᱜᱟᱲ ᱨᱮᱱ ᱢᱟᱪᱮᱛ ᱢᱟᱪᱮᱛᱟᱹᱱᱤ ᱠᱚ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱤᱸᱫᱽᱨᱤ᱾ ᱥᱟᱶᱦᱮᱫ ᱟᱠᱷᱲᱟ ᱠᱤᱸᱫᱽᱨᱤ ᱨᱮ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱟᱹᱦᱱᱤ ᱯᱷᱩᱞᱡᱷᱳᱨ ᱵᱤᱨ᱾ ᱠᱟᱹᱦᱱᱤ ᱫᱚᱭ ᱞᱟᱹᱭ ᱮᱫᱟ ᱞᱚᱠᱠᱷᱚᱱ ᱪᱚᱸᱫᱽᱨᱚ ᱥᱚᱨᱮᱱ᱾ ᱦᱟᱹᱨᱭᱟᱹᱲ ᱜᱮ ᱵᱤᱨ ᱫᱤᱥᱚᱢ᱾ ᱵᱤᱨ ᱫᱤᱥᱚᱢ ᱫᱚ ᱫᱟᱨᱮ ᱱᱟᱹᱲᱤ ᱨᱮᱱᱟᱜ ᱜᱮ ᱨᱟᱡᱽᱜᱟᱲ ᱠᱟᱱᱟ᱾ ᱱᱟᱱᱟ ᱦᱩᱱᱟᱹᱨ ᱫᱟᱨᱮ ᱱᱟᱹᱲᱤ ᱛᱮ ᱥᱟᱡᱟᱣ ᱟᱠᱟᱱ, ᱡᱚ ᱵᱟᱦᱟ ᱛᱮ ᱯᱮᱨᱮᱡ ᱟᱠᱟᱱ ᱵᱤᱨ ᱫᱤᱥᱚᱢ᱾ ᱵᱤᱨ ᱨᱮᱱᱟᱜ ᱫᱟᱨᱮ ᱱᱟᱹᱲᱤ ᱫᱚ ᱵᱤᱨ ᱫᱤᱥᱚᱢ ᱦᱚᱲᱟᱜ ᱟᱭᱳ ᱟᱧᱪᱟᱨ ᱞᱮᱠᱟ᱾ ᱤᱧ ᱫᱚ ᱵᱤᱨ ᱫᱤᱥᱚᱢ ᱨᱮ ᱡᱟᱱᱟᱢ ᱠᱟᱛᱮᱫ ᱦᱟᱨᱟ ᱵᱩᱨᱩ ᱟᱠᱟᱱ ᱦᱚᱲ᱾ ᱵᱤᱨ ᱛᱚ ᱵᱤᱨ, ᱮᱠᱟᱞ ᱟᱠᱟᱴ ᱵᱤᱨ, ᱡᱟᱦᱟᱸ ᱥᱮᱫ ᱜᱮᱢ ᱠᱚᱭᱚᱜᱟ, ᱵᱤᱨ ᱫᱟᱨᱮ ᱨᱮᱜᱮ ᱢᱮᱫ ᱫᱚ ᱰᱷᱟᱝᱚᱜ ᱛᱟᱢᱟ᱾ ᱟᱞᱮ ᱫᱚ ᱥᱚᱥᱚᱰᱤ ᱨᱮᱱ ᱦᱚᱲ, ᱮᱠᱮᱱ ᱥᱚᱥᱚ ᱫᱟᱨᱮ ᱛᱮᱜᱮ ᱟᱛᱳ ᱫᱚ ᱩᱭᱩ ᱯᱚᱴᱚᱢ ᱟᱠᱟᱱᱟ᱾ ᱟᱞᱮᱭᱟᱜ ᱜᱩᱲᱦᱟᱹ ᱨᱮᱱᱟᱜ ᱚᱲᱟᱜ, ᱦᱩᱯᱩ ᱠᱟᱴ ᱨᱮᱱᱟᱜ ᱥᱤᱞᱯᱤᱧ ᱛᱟᱞᱮ, ᱡᱮᱞᱮᱧ ᱡᱮᱞᱮᱧ ᱥᱟᱨᱡᱚᱢ ᱞᱚᱫᱷᱲᱟ ᱛᱚᱞ ᱡᱟᱞᱟᱫ ᱠᱟᱛᱮᱫ ᱜᱚᱲᱟᱜ ᱨᱮᱱᱟᱜ ᱚᱲᱟᱜ, ᱜᱚᱲᱟ ᱯᱮᱨᱮᱡ ᱜᱟᱹᱭ ᱰᱟᱝᱨᱟ ᱢᱤᱦᱩ ᱢᱮᱨᱚᱢ ᱠᱚ ᱛᱟᱦᱮᱱᱟ᱾ ᱡᱟᱦᱟᱸ ᱛᱤᱥ ᱠᱚᱨᱮ ᱛᱟᱞᱟ ᱟᱫᱷᱟ ᱧᱤᱫᱟᱹ ᱜᱚᱲᱟ ᱚᱲᱟᱜ ᱨᱮᱱᱟᱜ ᱞᱚᱫᱷᱲᱟ ᱯᱷᱟᱸᱠ ᱛᱮ ᱛᱟᱹᱨᱩᱵ ᱠᱚ ᱩᱭᱩᱝᱟ, ᱵᱚᱛᱚᱨ ᱛᱮ ᱜᱟᱹᱭ ᱰᱟᱝᱨᱟ ᱠᱚ ᱦᱟᱲᱵᱟᱲᱟᱣ ᱜᱚᱫᱚᱜᱼᱟ᱾ ᱤᱧ ᱵᱟᱵᱟ ᱦᱩᱯᱩ ᱥᱤᱞᱯᱤᱧ ᱯᱷᱟᱸᱠ ᱛᱮ ᱠᱚᱭᱚᱜ ᱠᱟᱛᱮᱫ ᱟᱹᱰᱤ ᱡᱳᱨ ᱛᱮ ᱫᱷᱩᱨ ᱫᱷᱩᱴ ᱢᱮᱱ ᱠᱟᱛᱮᱫ ᱥᱚᱵᱚᱫ ᱮ ᱮᱢᱟ᱾ ᱵᱚᱛᱚᱨ ᱛᱮ ᱚᱲᱟᱜ ᱵᱷᱤᱛᱨᱤ ᱨᱮ ᱡᱚᱛᱚ ᱦᱚᱲᱟᱜ ᱯᱤᱰᱷᱟᱹ ᱪᱚᱢᱠᱟᱜ ᱛᱟᱞᱮᱭᱟ᱾ ᱚᱠᱟ ᱧᱤᱫᱟᱹ ᱛᱟᱹᱨᱩᱵ ᱮ ᱦᱩᱠᱨᱟᱹᱣᱟ, ᱜᱚᱲᱟ ᱛᱚᱞᱞᱟᱴ ᱜᱮ ᱚᱱᱟ ᱠᱚᱞᱠᱚᱞᱟᱣ ᱜᱚᱫᱚᱜᱼᱟ᱾ ᱚᱱᱟ ᱧᱤᱫᱟᱹ ᱫᱚ ᱵᱚᱛᱚᱨ ᱛᱮ ᱚᱠᱚᱭ ᱦᱚᱸ ᱚᱲᱟᱜ ᱵᱷᱤᱛᱨᱤ ᱠᱷᱚᱱ ᱜᱮ ᱵᱟᱝ ᱠᱚ ᱚᱰᱚᱠᱚᱜᱼᱟ᱾ ᱰᱷᱟᱸᱜᱟ ᱰᱷᱩᱝᱨᱤ ᱪᱚᱴ ᱨᱮ ᱛᱮᱞᱦᱮᱡ ᱫᱟᱨᱮ ᱯᱩᱸᱰ ᱜᱮ ᱧᱮᱞᱚᱜᱼᱟ᱾ ᱠᱩᱱᱟᱹᱢᱤ ᱛᱮᱨᱫᱮᱡ ᱢᱟᱨᱥᱟᱞ ᱨᱮ ᱧᱮᱞ ᱠᱟᱛᱮ ᱢᱚᱱᱮ ᱦᱩᱭ ᱜᱚᱫᱚᱜᱼᱟ, ᱚᱠᱚᱭ ᱪᱚᱝ ᱫᱷᱚᱯ ᱫᱷᱚᱯ ᱯᱩᱸᱰ ᱥᱟᱹᱲᱤ ᱛᱮ ᱵᱟᱸᱫᱮ ᱠᱟᱛᱮ ᱛᱤᱸᱜᱩ ᱛᱷᱤᱨ ᱟᱠᱟᱱᱟ᱾ ᱰᱩᱝᱨᱤ ᱯᱩᱨᱩᱵ ᱱᱟᱠᱷᱟ ᱨᱮ ᱮᱠᱮᱱ ᱢᱮᱨᱟᱞ ᱫᱟᱨᱮ, ᱚᱠᱚᱭ ᱥᱟᱹᱨ ᱥᱟᱹᱨ ᱛᱮ ᱨᱚᱦᱚᱭ ᱟᱠᱟᱫ ᱞᱮᱠᱟ ᱧᱮᱞᱚᱜᱼᱟ᱾ ᱡᱷᱤᱱᱤᱠ ᱡᱷᱤᱯᱤᱨ ᱥᱟᱠᱟᱢ ᱥᱟᱨᱟ ᱜᱷᱟᱹᱲᱤᱡ ᱧᱩᱨᱩᱜᱼᱟ᱾ ᱨᱟᱡᱟ ᱯᱟᱦᱟᱲ ᱵᱩᱨᱩ ᱠᱷᱚᱱ ᱯᱚᱪᱷᱤᱢ ᱱᱟᱠᱷᱟ ᱨᱮ ᱫᱷᱚᱲᱫᱷᱚᱲᱤ ᱵᱤᱨ᱾ ᱵᱤᱨ ᱨᱮ ᱟᱹᱰᱤ ᱫᱟᱹᱨᱭᱟᱹ ᱛᱮ ᱡᱮᱯᱮᱫ ᱡᱮᱯᱮᱫ ᱫᱟᱨᱮ ᱢᱮᱱᱟᱜᱼᱟ᱾ ᱵᱤᱨ ᱵᱷᱤᱛᱨᱤ ᱚᱦᱚᱢ ᱵᱚᱞᱚ ᱠᱚᱜᱼᱟ᱾ ᱫᱟᱨᱮ ᱰᱟᱹᱨ ᱦᱚᱸ ᱪᱮᱛᱟᱱ ᱞᱟᱛᱟᱨ ᱥᱟᱠᱟᱢ ᱥᱟᱠᱟᱢ ᱢᱮᱥᱟ ᱟᱠᱟᱱᱟ᱾ ᱫᱤᱱᱚᱢᱟᱱ ᱦᱚᱸ ᱵᱷᱤᱛᱨᱤ ᱫᱚ ᱧᱩᱛ ᱜᱮ ᱧᱮᱞᱚᱜᱼᱟ᱾ ᱵᱮᱲᱟ ᱨᱮᱱᱟᱜ ᱟᱦᱞᱟ ᱵᱟᱝ ᱵᱚᱞᱚᱱᱟ᱾ ᱜᱷᱩᱸᱜᱩ ᱱᱟᱹᱲᱤ ᱡᱟᱦᱟᱸ ᱨᱮ ᱛᱟᱦᱮᱱᱟ, ᱚᱱᱟ ᱞᱟᱛᱟᱨ ᱚᱛ ᱨᱮᱫᱚ ᱜᱟᱨᱫᱩᱝ ᱧᱩᱛ ᱜᱮ ᱛᱟᱦᱮᱱᱟ᱾ ᱵᱤᱨ ᱨᱮᱱᱟᱜ ᱫᱷᱟᱨᱮ ᱫᱷᱟᱨᱮ ᱛᱮ ᱦᱟᱴ ᱫᱟᱨᱮ ᱨᱮ ᱦᱟᱴ ᱵᱟᱦᱟ ᱫᱚ ᱛᱷᱩᱯᱱᱟᱹᱜ ᱛᱷᱩᱯᱱᱟᱹᱜ ᱵᱟᱦᱟ ᱠᱚᱜᱼᱟ᱾ ᱰᱟᱹᱨ ᱨᱮᱱᱟᱜ ᱵᱟᱦᱟ, ᱵᱟᱦᱟ ᱪᱮᱛᱟᱱ ᱵᱟᱦᱟ ᱥᱟᱯᱟᱵ ᱠᱚᱜᱼᱟ᱾ ᱯᱩᱸᱰ ᱜᱮ ᱛᱮᱦᱮ ᱛᱮᱦᱮ ᱯᱩᱨᱩᱭ ᱯᱩᱨᱩᱭ ᱧᱮᱞᱚᱜᱼᱟ᱾ ᱰᱟᱹᱨ ᱠᱚᱨᱮ ᱟᱵ ᱠᱟᱛᱮ ᱪᱮᱬᱮ ᱪᱩᱯᱲᱤ ᱵᱟᱦᱟ ᱨᱟᱥᱟ ᱠᱚ ᱦᱟᱵ ᱡᱚᱝᱟ᱾ ᱧᱮᱞᱮ ᱰᱩᱢᱩᱨ, ᱞᱩᱛᱤ ᱛᱮᱨᱚᱢ, ᱵᱷᱟᱶᱟᱨ ᱠᱚ ᱟᱹᱪᱩᱨ ᱵᱤᱦᱩᱨ ᱜᱩᱱ ᱜᱩᱱ ᱥᱮᱨᱮᱧ ᱟᱛᱮᱫ ᱵᱟᱦᱟ ᱨᱟᱥᱟ ᱠᱚ ᱪᱮᱯᱮᱡ ᱡᱚᱝᱟ᱾ ᱵᱟᱹᱞᱤ ᱡᱩᱲᱤᱭᱟᱹ ᱡᱟᱦᱮᱨ ᱪᱮᱛᱟᱱ ᱴᱷᱮᱱ ᱦᱟᱯᱲᱟᱜ ᱦᱟᱯᱲᱟᱜ ᱥᱟᱨᱡᱚᱢ, ᱢᱟᱛᱠᱚᱢ, ᱟᱛᱱᱟᱜ ᱫᱟᱨᱮ᱾ ᱢᱤᱫ ᱦᱚᱲᱛᱮ ᱚᱦᱚᱢ ᱦᱟᱹᱲᱩᱵ ᱯᱩᱨᱟᱹᱣ ᱠᱮᱭᱟ᱾ ᱫᱟᱨᱮ ᱨᱮᱱᱟᱜ ᱨᱚᱝ ᱠᱚᱦᱚᱸ ᱟᱹᱰᱤ ᱞᱮᱠᱟᱱᱟ᱾ ᱛᱮᱨᱮᱞ ᱫᱟᱨᱮ ᱨᱮᱱᱟᱜ ᱨᱚᱝ ᱦᱮᱸᱫᱮ ᱦᱚᱲ ᱞᱮᱠᱟ ᱦᱮᱸᱫᱮ ᱠᱟᱲᱫᱟᱢ ᱜᱮ᱾ ᱛᱮᱞᱦᱮᱡ ᱫᱟᱨᱮ ᱫᱚ ᱯᱩᱸᱰ ᱦᱟᱨᱛᱟ ᱦᱚᱲ ᱞᱮᱠᱟ ᱯᱩᱸᱰ ᱜᱮ ᱧᱮᱞᱚᱜᱼᱟ᱾ ᱦᱮᱸᱥᱮᱞ ᱫᱟᱨᱮ ᱨᱮᱱᱟᱜ ᱨᱚᱝ ᱢᱟ ᱮᱥᱮᱞ ᱦᱚᱲ ᱞᱮᱠᱟ᱾ ᱢᱩᱨᱜᱟᱹ, ᱠᱟᱰᱨᱩ, ᱨᱩᱦᱤᱱ ᱫᱟᱨᱮ ᱫᱷᱤᱨᱤ ᱛᱮᱢ ᱠᱚᱴᱮᱡ ᱞᱮᱠᱷᱟᱱ ᱟᱨᱟᱜ ᱜᱮ ᱢᱟᱹᱱᱢᱤ ᱢᱟᱭᱟᱢ ᱞᱮᱠᱟ ᱨᱟᱥᱟ ᱛᱮᱫ ᱡᱚᱨᱚᱜᱼᱟ᱾ ᱚᱛ ᱠᱚᱨᱮ ᱪᱮᱫ ᱞᱮᱠᱟᱱ ᱫᱷᱤᱨᱤᱢ ᱧᱮᱞᱟ? ᱯᱩᱸᱰ ᱫᱷᱤᱨᱤ, ᱦᱮᱸᱫᱮ ᱫᱷᱤᱨᱤ, ᱠᱟᱵᱽᱨᱟ ᱠᱚᱴᱟᱜ ᱫᱷᱤᱨᱤ, ᱜᱤᱨᱩ ᱫᱷᱤᱨᱤ ᱪᱷᱩᱲᱭᱟᱹᱣ ᱠᱚᱜᱼᱟ᱾ ᱠᱤᱛᱟᱹ ᱡᱷᱩᱲ ᱞᱮ ᱞᱟᱹᱛᱤᱡ ᱚᱛ ᱨᱮ ᱢᱟᱰᱮᱨ ᱠᱚᱜᱼᱟ᱾ ᱠᱤᱛᱟᱹ ᱵᱤᱞᱤ ᱡᱷᱟᱢᱠᱟ ᱡᱷᱟᱹᱠᱩᱨ ᱧᱚᱜᱚᱨ ᱧᱚᱜᱚᱨ ᱧᱮᱞᱚᱜᱼᱟ᱾ ᱩᱥᱩᱞ ᱩᱥᱩᱞ ᱥᱮᱬᱟ ᱥᱮᱬᱟ ᱥᱟᱨᱡᱚᱢ ᱞᱚᱯᱚᱝ ᱫᱟᱨᱮ ᱨᱮᱱᱟᱜ ᱠᱷᱚᱠᱨᱚ ᱠᱚᱨᱮ ᱢᱤᱨᱩ ᱪᱮᱬᱮ ᱠᱚ ᱛᱟᱦᱮᱱᱟ᱾ ᱯᱟᱡᱷᱟᱲ ᱠᱮᱦᱮᱸ ᱠᱚᱦᱚᱸ ᱠᱚ ᱛᱩᱠᱟᱹᱭᱟ᱾ ᱫᱟᱨᱮ ᱨᱮᱱᱟᱜ ᱠᱷᱚᱠᱨᱚ ᱵᱷᱤᱛᱨᱤ ᱛᱩᱠᱟᱹ ᱨᱮ ᱪᱮᱬᱮ ᱫᱚ ᱟᱹᱰᱤ ᱟᱨᱟᱢ ᱨᱮᱠᱚ ᱛᱟᱦᱮᱱᱟ᱾ ᱞᱚᱞᱚ ᱥᱤᱛᱩᱝ ᱫᱤᱱ ᱦᱚᱸ ᱨᱮᱭᱟᱲ ᱜᱮ, ᱨᱮᱭᱟᱲ ᱨᱟᱵᱟᱝ ᱫᱤᱱ ᱦᱚᱸ ᱞᱚᱞᱚ ᱜᱮᱠᱚ ᱛᱟᱦᱮᱱᱟ᱾ ᱪᱮᱬᱮ ᱫᱚ ᱫᱟᱨᱮ ᱜᱮ ᱛᱟᱠᱚ ᱚᱲᱟᱜ ᱫᱩᱣᱟᱹᱨ᱾ ᱱᱟᱱᱟ ᱦᱩᱱᱟᱹᱨ ᱪᱮᱬᱮ ᱠᱚᱣᱟᱜ ᱪᱮᱨᱚ ᱵᱮᱨᱚ ᱛᱮ ᱵᱤᱨ ᱫᱚ ᱟᱸᱫᱳᱲ ᱠᱚᱜᱼᱟ᱾ ᱞᱟᱝᱛᱤᱛᱤ ᱪᱮᱬᱮᱭᱟᱜ ᱱᱟᱱᱦᱟ ᱱᱟᱱᱦᱟ ᱢᱤᱫ ᱢᱚᱠᱟ ᱜᱟᱱ ᱯᱩᱸᱰ ᱜᱮ ᱪᱩᱯᱤ ᱧᱮᱞ ᱠᱟᱛᱮᱫ ᱢᱚᱱᱮ ᱦᱩᱭ ᱜᱚᱫᱚᱜᱼᱟ, ᱚᱠᱚᱭ ᱪᱚᱝ ᱡᱟᱹᱱᱤᱡ ᱠᱟᱜᱚᱡᱽ ᱛᱟᱱᱟᱜ ᱜᱮᱠᱚ ᱞᱟᱴᱷᱟ ᱟᱠᱟᱫᱮᱭᱟ᱾ ᱢᱟᱨᱟᱜ ᱪᱮᱬᱮᱭᱟᱜ ᱦᱤᱭᱳ ᱛᱮ ᱜᱚᱴᱟ ᱵᱤᱨ ᱪᱚᱦᱚᱞ ᱜᱚᱫᱚᱜᱼᱟ᱾ ᱢᱟᱨᱟᱜ ᱪᱮᱬᱮᱭᱟᱜ ᱤᱞ ᱴᱷᱮᱱ ᱢᱟᱹᱱᱢᱤᱭᱟᱜ ᱡᱷᱚᱛᱚ ᱥᱤᱨᱡᱚᱱ ᱜᱮ ᱢᱩᱞᱤᱱ ᱩᱛᱟᱹᱨ ᱜᱚᱫᱚᱜᱼᱟ᱾ ᱢᱮᱢᱮᱱ ᱜᱮ ᱥᱟᱱᱟ ᱜᱚᱫ ᱢᱮᱭᱟ, ᱦᱮᱸᱫᱟ ᱦᱳ ᱥᱤᱥᱤᱨᱡᱟᱹᱣᱤᱡ ᱴᱷᱟᱹᱠᱩᱨ ᱜᱚᱸᱥᱟᱭ, ᱟᱢᱟᱜ ᱥᱤᱨᱡᱚᱱ ᱜᱮ ᱡᱚᱠᱷᱚᱱ ᱱᱩᱱᱟᱹᱜ ᱱᱟᱯᱟᱭ ᱛᱟᱢᱟ, ᱛᱟᱦᱞᱮ ᱟᱢ ᱫᱚ ᱡᱟᱹᱱᱤᱡ ᱟᱨᱦᱚᱸ ᱛᱤᱱᱟᱹᱜ ᱪᱚᱝ ᱮᱢ ᱱᱟᱯᱟᱭᱟ᱾ ᱮᱦᱳ ᱴᱷᱟᱹᱠᱩᱨ ᱜᱚᱸᱥᱟᱭ, ᱟᱢ ᱴᱷᱮᱱ ᱟᱹᱰᱤ ᱜᱮ ᱱᱮᱦᱚᱨ ᱟᱨᱚᱡᱚᱜ ᱠᱟᱹᱱᱟᱹᱧ, ᱫᱟᱭᱟ ᱠᱟᱛᱮᱫ ᱟᱢ ᱧᱮᱞ ᱢᱮ ᱞᱟᱹᱜᱤᱫ ᱢᱮᱫ ᱛᱤᱧ ᱫᱚ ᱫᱮᱱ ᱥᱮ ᱵᱩᱥᱟᱹᱲ ᱠᱟᱹᱛᱤᱧ ᱢᱮ᱾ ᱮᱦᱳ ᱢᱚᱦᱟᱥᱩᱱᱫᱚᱨ, ᱟᱢᱟᱜ ᱢᱩᱴᱷᱟᱹᱱ ᱤᱧ ᱫᱚ ᱧᱮᱧᱮᱞ ᱥᱟᱱᱟᱧᱟ᱾ ᱥᱟᱨᱡᱚᱢ ᱫᱟᱨᱮ ᱰᱷᱟᱞᱠᱟᱜ ᱥᱟᱠᱟᱢ ᱦᱮᱢᱟᱞ ᱩᱢᱩᱞ ᱟᱛᱮ ᱪᱟᱸᱫᱮᱲ ᱠᱚᱜᱼᱟ᱾ ᱯᱷᱟᱹᱜᱩᱱ ᱵᱚᱸᱜᱟ ᱯᱩᱸᱰ ᱜᱮ ᱯᱩᱨᱩᱭ ᱯᱩᱨᱩᱭ ᱵᱟᱦᱟᱜᱼᱟ᱾ ᱥᱟᱨᱡᱚᱢ ᱵᱟᱦᱟ ᱵᱮᱜᱚᱨ ᱵᱟᱦᱟ ᱵᱚᱸᱜᱟ ᱵᱟᱝ ᱜᱟᱱᱚᱜᱼᱟ᱾ ᱵᱤᱨ ᱫᱤᱥᱚᱢ ᱦᱚᱲ ᱫᱚ ᱥᱟᱨᱡᱚᱢ ᱥᱟᱠᱟᱢ ᱨᱮᱱᱟᱜ ᱯᱷᱩᱲᱩᱜ ᱯᱟᱛᱲᱟ ᱨᱮ ᱫᱟᱠᱟ ᱠᱚ ᱡᱚᱢᱟ᱾ ᱢᱟᱜᱽ ᱥᱤᱢ ᱵᱚᱸᱜᱟ, ᱵᱟᱦᱟ ᱵᱚᱸᱜᱟ ᱨᱮ ᱥᱳᱲᱮ ᱡᱚᱢ ᱨᱮᱫᱚ ᱠᱚ ᱥᱟᱨᱛᱟᱞᱟ᱾ ᱵᱤᱨ ᱨᱮᱱᱟᱜ ᱡᱚ ᱵᱤᱞᱤ, ᱛᱮᱨᱮᱞ, ᱛᱟᱨᱚᱵ, ᱢᱮᱨᱞᱮᱡ, ᱵᱷᱩᱸᱰᱨᱩ ᱵᱤᱞᱤ, ᱵᱤᱨ ᱠᱷᱚᱱ ᱩᱫ ᱯᱩᱴᱠᱟᱹ ᱥᱮᱯᱮᱧ ᱟᱹᱜᱩᱭ ᱞᱟᱹᱜᱤᱫ ᱫᱚᱠᱚ ᱠᱷᱟᱞᱟᱜᱟ᱾ ᱡᱚᱱᱰᱨᱟ, ᱜᱩᱸᱫᱽᱞᱤ, ᱡᱟᱱᱦᱮ ᱫᱟᱜ ᱢᱟᱹᱰᱤ ᱧᱩᱭ ᱞᱟᱹᱜᱤᱫ ᱫᱚᱠᱚ ᱪᱩᱠᱲᱩᱡᱟ᱾ ᱯᱷᱩᱲᱩᱜ ᱦᱚᱸ ᱛᱤᱱᱟᱹᱜ ᱨᱚᱠᱚᱢ ᱨᱮᱱᱟᱜ᱾ ᱦᱟᱺᱰᱤ ᱧᱩ ᱯᱷᱩᱲᱩᱜ ᱫᱚ ᱥᱟᱠᱟᱢ ᱨᱮᱱᱟᱜ ᱥᱤᱨ ᱵᱟᱱᱟᱨ ᱫᱷᱟᱨᱮ ᱠᱚ ᱯᱟᱹᱴᱤ ᱛᱟᱵᱟ᱾ ᱵᱚᱸᱜᱟᱭ ᱞᱟᱹᱜᱤᱫ ᱦᱟᱺᱰᱤ ᱪᱚᱰᱚᱨ ᱯᱷᱩᱲᱩᱜ ᱫᱚ ᱤᱪᱟᱹᱜ ᱪᱟᱨᱮᱡ ᱛᱮ ᱥᱟᱠᱟᱢ ᱥᱤᱨ ᱨᱮᱱᱟᱜ ᱢᱤᱫ ᱫᱷᱟᱨᱮ ᱜᱮᱠᱚ ᱯᱟᱹᱴᱤᱭᱟ᱾ ᱥᱩᱱᱩᱢ ᱥᱤᱸᱫᱩᱨ ᱵᱚᱸᱜᱟᱭ ᱨᱮᱱᱟᱜ ᱯᱷᱩᱲᱩᱜ ᱫᱚ ᱦᱚᱨᱚ ᱪᱩᱯᱤ ᱠᱟᱛᱮ ᱠᱩᱞᱟᱹᱭ ᱞᱩᱛᱩᱨ ᱞᱮᱠᱟ ᱢᱤᱫᱴᱟᱝ ᱥᱟᱠᱟᱢ ᱜᱮᱠᱚ ᱯᱟᱹᱴᱤᱭᱟ᱾ ᱥᱩᱱᱩᱢ ᱥᱟᱥᱟᱝ ᱚᱡᱚᱜ ᱡᱟᱯᱟᱜ ᱜᱤᱨᱟᱹ ᱵᱷᱮᱡᱟᱭ ᱨᱮᱱᱟᱜ ᱯᱷᱩᱲᱩᱜ ᱫᱚ ᱵᱟᱨᱭᱟ ᱥᱟᱠᱟᱢ ᱨᱮᱱᱟᱜ ᱰᱚᱜᱽ ᱛᱮᱫ ᱟᱲᱟᱜ ᱠᱟᱛᱮ ᱠᱚ ᱯᱟᱹᱴᱤᱭᱟ, ᱵᱟᱝ ᱠᱚ ᱞᱟᱹᱴᱩᱢᱟ᱾ ᱟᱵᱚ ᱥᱟᱱᱛᱟᱲ ᱥᱚᱢᱟᱡᱽ ᱨᱮᱱᱟᱜ ᱱᱮᱢᱟᱪᱟᱨ ᱞᱟᱠᱪᱟᱨ ᱯᱷᱩᱲᱩᱜ ᱢᱩᱴᱷᱟᱹᱱ ᱧᱮᱞ ᱠᱟᱛᱮ ᱜᱮ ᱡᱷᱚᱛᱚ ᱦᱚᱲ ᱠᱚ ᱵᱩᱡᱷᱟᱹᱣ ᱧᱟᱢᱟ ᱚᱠᱟ ᱴᱷᱮᱱ ᱪᱮᱫ ᱞᱟᱹᱠ ᱨᱮᱱᱟᱜ ᱯᱷᱩᱲᱩᱜ ᱠᱟᱱᱟ ᱢᱮᱱᱛᱮ᱾ ᱟᱨ ᱡᱤᱞ ᱵᱷᱟᱹᱡᱤ ᱡᱚᱢ ᱞᱟᱹᱜᱤᱫ ᱫᱚᱠᱚ ᱢᱟᱱᱛᱩᱡᱟ᱾ ᱨᱟᱱᱤ ᱯᱟᱦᱟᱲ ᱵᱩᱨᱩ ᱫᱚ ᱠᱷᱟᱹᱨᱟᱹᱭ ᱨᱮ ᱩᱵ ᱟᱠᱟᱫ ᱦᱩᱲᱩ ᱞᱮᱠᱟ ᱪᱩᱱᱫᱩ ᱵᱩᱨᱩ ᱜᱮ ᱧᱮᱞᱚᱜᱼᱟ᱾ ᱵᱩᱨᱩ ᱪᱚᱴᱮᱢ ᱫᱮᱡᱚᱜᱼᱟ, ᱜᱚᱱᱴᱷᱮ ᱪᱟᱯᱚ ᱪᱟᱯᱚ ᱛᱮ, ᱫᱟᱨᱮ ᱰᱟᱹᱨ ᱨᱟᱪᱟᱜ ᱨᱟᱪᱟᱜ ᱛᱮ᱾ ᱨᱟᱡᱟ ᱯᱟᱦᱟᱲ ᱵᱩᱨᱩ ᱪᱚᱴ ᱠᱷᱚᱱ ᱥᱮᱨᱮᱧ ᱥᱚᱠᱲᱟ ᱟᱹᱛᱩ ᱨᱮᱱᱟᱜ ᱚᱲᱟᱜ ᱠᱚᱫᱚ ᱠᱟᱹᱴᱤᱡ ᱠᱟᱹᱴᱤᱡ ᱧᱮᱞᱚᱜᱼᱟ᱾ ᱱᱚᱣᱟ ᱵᱟᱨ ᱵᱩᱨᱩ ᱠᱤᱱ ᱞᱚᱫᱟᱢ ᱨᱮ ᱢᱮᱱᱟᱜᱼᱟ ᱯᱷᱩᱞᱡᱷᱳᱨ ᱵᱤᱨ᱾ ᱨᱟᱡᱟ ᱯᱟᱦᱟᱲ ᱵᱩᱨᱩ ᱪᱮᱛᱟᱱ ᱫᱷᱤᱨᱤ ᱪᱟᱹᱴᱟᱹᱱᱤ ᱞᱟᱛᱟᱨ ᱠᱷᱚᱱ ᱡᱷᱟᱨᱱᱟ ᱫᱟᱜ ᱫᱚᱱ ᱫᱚᱱ ᱛᱮ ᱵᱩᱨᱩ ᱞᱚᱫᱟᱢ ᱯᱷᱩᱞᱡᱷᱳᱨ ᱨᱮ ᱟᱬᱜᱚᱱᱟ᱾ ᱚᱱᱟ ᱫᱟᱜ ᱛᱮ ᱯᱷᱩᱞᱡᱷᱳᱨ ᱨᱮᱱᱟᱜ ᱫᱚᱞᱫᱚᱞᱤ ᱫᱟᱨᱦᱟ ᱛᱮᱭᱟᱨ ᱟᱠᱟᱱᱟ᱾ ᱵᱩᱨᱩ ᱪᱮᱛᱟᱱ ᱠᱷᱚᱱ ᱫᱟᱜ ᱡᱚᱠᱷᱚᱱ ᱫᱚᱱ ᱟᱬᱜᱚᱱᱟ, ᱥᱤᱛᱩᱝ ᱨᱮᱱᱟᱜ ᱛᱟᱨᱟᱥ ᱛᱮ ᱦᱤᱨᱟᱹ ᱢᱩᱠᱛᱟᱹ ᱞᱮᱠᱟ ᱧᱮᱞᱚᱜᱼᱟ᱾ ᱚᱸᱰᱮᱱᱟᱜ ᱦᱚᱭ ᱦᱤᱸᱥᱤᱫ ᱦᱚᱸ ᱨᱮᱭᱟᱲ ᱜᱮ ᱜᱩᱨᱞᱟᱹᱣ ᱵᱟᱲᱟᱭᱟ᱾ ᱪᱟᱹᱣᱦᱟᱹᱫᱤ ᱜᱮ ᱵᱤᱨ ᱵᱩᱨᱩ, ᱚᱱᱟ ᱛᱟᱞᱟᱨᱮ ᱯᱷᱩᱞᱡᱷᱳᱨ᱾ ᱯᱷᱩᱞᱡᱷᱳᱨ ᱫᱚᱞᱫᱚᱞᱤ ᱫᱟᱨᱦᱟ ᱵᱮᱰᱟ ᱫᱷᱟᱨᱮ ᱫᱷᱟᱨᱮ ᱛᱮ ᱠᱷᱮᱛ ᱠᱚ ᱵᱮᱱᱟᱣ ᱟᱠᱟᱫᱟ᱾ ᱡᱷᱮᱸᱴ ᱵᱚᱸᱜᱟ ᱠᱷᱮᱛ ᱨᱮ ᱦᱩᱲᱩ ᱛᱚᱞᱟ ᱠᱚ ᱜᱤᱰᱤᱭᱟ᱾ ᱞᱮᱜᱮᱡ ᱞᱮᱜᱮᱡ ᱦᱩᱲᱩ ᱛᱚᱞᱟ ᱡᱚᱢ ᱞᱟᱹᱜᱤᱫ ᱵᱤᱨ ᱨᱮᱱ ᱥᱤᱢ ᱠᱩᱞᱟᱹᱭ ᱠᱚ ᱟᱬᱜᱚᱱᱟ᱾ ᱟᱞᱮ ᱟᱹᱛᱩ ᱨᱮ ᱛᱷᱚᱲᱚ ᱫᱟᱫᱟ ᱟᱜ ᱫᱚᱢᱮ ᱥᱤᱢ ᱯᱟᱹᱥᱤ, ᱠᱩᱞᱟᱹᱭ ᱯᱟᱹᱥᱤ ᱢᱮᱱᱟᱜ ᱛᱟᱭᱟ᱾ ᱢᱤᱫ ᱫᱷᱟᱣ ᱯᱷᱩᱞᱡᱷᱳᱨ ᱨᱮᱱᱟᱜ ᱠᱷᱮᱛ ᱨᱮ ᱥᱤᱢ ᱯᱟᱹᱥᱤ ᱞᱮ ᱥᱮᱱ ᱟᱠᱟᱱᱟ᱾ ᱛᱟᱨᱟᱥᱤᱧ ᱵᱮᱲᱟ ᱨᱮᱜᱮ ᱠᱷᱮᱛ ᱫᱷᱟᱨᱮ ᱫᱷᱟᱨᱮ ᱛᱮ ᱯᱟᱹᱥᱤ ᱞᱮ ᱚᱰᱟᱣ ᱠᱮᱫᱟ ᱟᱨ ᱟᱞᱮ ᱫᱚ ᱫᱟᱨᱦᱟ ᱨᱮᱱᱟᱜ ᱫᱷᱟᱥᱱᱟ ᱫᱟᱨᱮ ᱨᱮ ᱢᱮᱱᱟᱜ ᱟᱹᱰᱤ ᱩᱥᱩᱞ ᱟᱛᱱᱟᱜ ᱫᱟᱨᱮ ᱪᱮᱛᱟᱱ ᱪᱟᱝᱲᱟ ᱴᱷᱮᱱ ᱫᱮᱡ ᱠᱟᱛᱮ ᱞᱮ ᱫᱩᱲᱩᱵ ᱛᱷᱤᱨ ᱟᱠᱟᱱᱟ᱾ ᱛᱚᱛᱱᱚᱯᱟᱜ ᱫᱟᱨᱮ ᱟᱨ ᱟᱛᱱᱟᱜ ᱫᱟᱨᱮ ᱢᱤᱫ ᱯᱟᱱᱛᱮ ᱨᱮ ᱛᱤᱸᱜᱩ ᱢᱮᱱᱟᱜᱼᱟ᱾ ᱪᱟᱝᱲᱟ ᱪᱮᱛᱟᱱ ᱨᱮ ᱯᱚᱨᱟᱱ ᱱᱟᱹᱲᱤ ᱱᱚᱝᱠᱟ ᱫᱟᱞᱚᱵ ᱮᱥᱮᱫ ᱟᱠᱟᱱᱟ, ᱢᱤᱫ ᱟᱪᱷᱲᱟ ᱫᱟᱜ ᱦᱚᱸᱭ ᱧᱮᱞ ᱯᱟᱨᱚᱢᱟ, ᱱᱩᱱᱟᱹᱜ ᱫᱷᱩᱨᱤᱭᱟᱹ ᱛᱮ ᱫᱟᱵ ᱟᱠᱟᱱᱟ᱾ ᱛᱟᱨᱟᱥᱤᱧ ᱵᱮᱲᱟ ᱛᱮ ᱧᱮᱞ ᱠᱚᱣᱟᱞᱮ ᱵᱟᱨ ᱵᱩᱨᱩ ᱥᱮᱡ ᱠᱷᱚᱱ ᱡᱷᱟᱲ ᱡᱷᱟᱲ ᱵᱤᱨ ᱥᱤᱢ, ᱠᱩᱞᱟᱹᱭ, ᱢᱟᱨᱟᱜ ᱠᱚ ᱟᱬᱜᱚ ᱦᱮᱡ ᱮᱱᱟ᱾ ᱢᱤᱫ ᱜᱷᱟᱹᱲᱤᱡ ᱛᱟᱭᱚᱢ ᱠᱷᱟᱱ ᱜᱮ ᱢᱤᱫ ᱫᱚᱞ ᱦᱚᱨᱤᱱ ᱠᱚ ᱟᱬᱜᱚ ᱦᱮᱡ ᱮᱱᱟ᱾ ᱦᱩᱲᱩ ᱛᱚᱞᱟ ᱨᱮᱠᱚ ᱟᱹᱛᱤᱧ ᱠᱟᱱᱟ᱾ ᱥᱤᱢ ᱦᱚᱸ ᱛᱚᱞᱟ ᱠᱷᱮᱛ ᱫᱷᱟᱨᱮ ᱨᱮᱱᱟᱜ ᱥᱤᱢ ᱥᱤ ᱞᱟᱹᱦᱩᱫ ᱦᱟᱥᱟ ᱨᱮ ᱚᱵᱚᱨ ᱠᱟᱛᱮ ᱫᱚᱢᱮ ᱞᱩᱵᱩᱭ ᱦᱟᱥᱟ ᱠᱚ ᱮᱨ ᱡᱚᱝ ᱠᱟᱱᱟ᱾ ᱧᱮᱞ ᱠᱤᱱᱟᱞᱮ ᱵᱟᱨᱭᱟ ᱦᱚᱨᱤᱱ ᱪᱟᱹᱲᱩᱵ ᱪᱟᱹᱲᱩᱵ ᱫᱚᱱ ᱟᱛᱮ ᱫᱚᱢᱮ ᱠᱤᱱ ᱨᱚᱯᱚᱜ ᱠᱟᱱᱟ᱾ ᱩᱱᱠᱤᱱᱟᱜ ᱡᱟᱸᱜᱟ ᱛᱮ ᱡᱷᱚᱛᱚ ᱯᱟᱹᱥᱤ ᱜᱮ ᱜᱩᱴᱭᱟᱹᱣ ᱪᱟᱵᱟᱭᱮᱱᱟ᱾ ᱨᱚᱯᱚᱜ ᱛᱮ ᱛᱚᱞᱟ ᱜᱟᱹᱰᱤ ᱜᱮᱠᱤᱱ ᱰᱤᱜᱽᱞᱟᱹ ᱰᱤᱜᱽᱞᱤ ᱠᱮᱫᱟ᱾ ᱟᱞᱮ ᱯᱮ ᱦᱚᱲᱟᱜ ᱢᱮᱫ ᱢᱤᱫ ᱮᱛᱚᱢ ᱞᱮ ᱠᱚᱭᱚᱜ ᱛᱷᱤᱨ ᱟᱠᱟᱫᱟ᱾ ᱵᱮᱲᱟ ᱪᱟᱠ ᱨᱮ ᱵᱟᱹᱭᱥᱟᱹᱣ ᱥᱟᱶ ᱥᱟᱶᱛᱮ ᱧᱮᱞ ᱠᱚᱣᱟ ᱞᱮ ᱯᱮᱭᱟ ᱥᱚᱱᱟ ᱪᱤᱛᱟᱹ ᱛᱟᱹᱨᱩᱵ ᱨᱟᱱᱤ ᱯᱟᱦᱟᱲ ᱵᱩᱨᱩ ᱥᱮᱡ ᱠᱷᱚᱱ ᱫᱟᱞᱜᱟᱢ ᱫᱩᱞᱜᱩᱢ ᱠᱚ ᱟᱬᱜᱚ ᱦᱮᱡ ᱮᱱᱟ᱾ ᱢᱤᱫ ᱜᱷᱟᱹᱲᱤᱡ ᱛᱟᱭᱱᱚᱢ ᱥᱚᱨ ᱥᱚᱨ ᱥᱟᱰᱮ ᱞᱮ ᱟᱸᱡᱚᱢ ᱠᱮᱫᱟ᱾ ᱧᱮᱞ ᱠᱚᱣᱟ ᱞᱮ ᱢᱚᱬᱮ ᱜᱚᱴᱟᱝ ᱦᱟᱹᱛᱤ ᱫᱟᱨᱦᱟ ᱨᱮᱱᱟᱜ ᱫᱟᱜ ᱥᱩᱨ ᱛᱮ ᱧᱩ ᱠᱟᱛᱮ ᱟᱨᱦᱚᱸ ᱵᱤᱨ ᱥᱮᱫ ᱠᱚ ᱨᱟᱠᱟᱵ ᱥᱮᱱ ᱮᱱᱟ᱾ ᱧᱮᱞ ᱧᱮᱞ ᱛᱮ ᱵᱤᱨ ᱵᱩᱨᱩ ᱨᱮᱱᱟᱜ ᱦᱚᱲᱢᱚ ᱨᱮ ᱛᱮᱨᱫᱮᱡ ᱧᱤᱫᱟᱹ ᱟᱬᱜᱚ ᱦᱮᱡ ᱮᱱᱟ᱾ ᱨᱟᱡᱟ ᱯᱟᱦᱟᱲ, ᱨᱟᱱᱤ ᱯᱟᱦᱟᱲ ᱨᱮᱱ ᱜᱤᱨᱟᱹᱵᱟᱹᱥᱤ ᱡᱷᱚᱛᱚ ᱡᱤᱵᱽ ᱡᱤᱭᱟᱹᱞᱤ ᱯᱷᱩᱞᱡᱷᱳᱨ ᱵᱮᱰᱟ ᱨᱮᱠᱚ ᱡᱟᱣᱨᱟ ᱟᱠᱟᱱᱟ᱾ ᱩᱱᱠᱩ ᱧᱮᱞ ᱠᱟᱛᱮ ᱟᱞᱮ ᱯᱮ ᱦᱚᱲ ᱫᱟᱨᱮ ᱪᱮᱛᱟᱱ ᱠᱷᱚᱱ ᱟᱬᱜᱚᱱ ᱨᱮᱱᱟᱜ ᱥᱟᱦᱚᱥ ᱜᱮ ᱵᱟᱝ ᱦᱩᱭ ᱞᱮᱱ ᱛᱟᱞᱮᱭᱟ᱾ ᱛᱤᱱᱟᱹᱜ ᱜᱮ ᱧᱤᱫᱟᱹᱜ ᱠᱟᱱᱟ, ᱩᱱᱟᱹᱜ ᱜᱮ ᱵᱩᱨᱩ ᱫᱟᱸᱫᱷᱮᱨ ᱠᱷᱚᱱ ᱡᱤᱵᱽ ᱡᱤᱭᱟᱹᱞᱤ ᱠᱚ ᱟᱬᱜᱚ ᱦᱤᱡᱩᱜ ᱠᱟᱱᱟ᱾ ᱛᱩᱭᱩ, ᱠᱷᱤᱠᱲᱤ, ᱦᱟᱰᱜᱟᱨ ᱦᱚᱸ ᱫᱚᱢᱮ ᱠᱚ ᱧᱮᱞ ᱮᱱᱟ᱾ ᱛᱟᱹᱨᱩᱵ ᱪᱟᱴᱚᱜ ᱪᱟᱴᱚᱜ ᱛᱮ ᱫᱟᱜ ᱧᱩ ᱠᱟᱛᱮ ᱵᱮᱰᱟ ᱨᱮ ᱠᱷᱮᱞ ᱠᱚ ᱮᱦᱚᱵ ᱠᱮᱫᱟ᱾ ᱚᱛ ᱨᱮ ᱪᱩᱯᱤ ᱛᱟᱣᱟᱜ ᱠᱟᱛᱮ ᱚᱸᱵᱟᱜ ᱤᱠᱲᱩᱢ ᱠᱚ ᱠᱷᱤᱞᱰᱩ ᱠᱟᱱᱟ᱾ ᱨᱟᱡᱟ ᱯᱟᱦᱟᱲ, ᱨᱟᱱᱤ ᱯᱟᱦᱟᱲ ᱡᱮᱱᱚ ᱟᱹᱠᱤᱱ ᱨᱮᱱ ᱯᱨᱚᱡᱟ ᱠᱤᱱ ᱡᱟᱣᱨᱟ ᱟᱠᱟᱫ ᱠᱚᱣᱟ᱾ ᱫᱤᱱᱚᱢᱟᱱ ᱞᱮᱠᱟ ᱰᱤᱜᱽ ᱰᱤᱜᱽ ᱛᱮᱨᱫᱮᱡ ᱛᱮ ᱜᱚᱴᱟ ᱜᱮ ᱧᱮᱞᱚᱜ ᱠᱟᱱᱟ᱾ ᱛᱟᱹᱨᱩᱵ ᱧᱮᱞᱛᱮ ᱦᱚᱨᱤᱱ ᱵᱟᱝ ᱠᱚ ᱫᱟᱹᱲ ᱞᱮᱫᱟ᱾ ᱡᱷᱚᱛᱚ ᱡᱤᱵᱽ ᱡᱤᱭᱟᱹᱞᱤ ᱟᱯᱟᱱ ᱟᱹᱯᱤᱱ ᱨᱟᱹᱥᱠᱟᱹ ᱨᱮᱠᱚ ᱢᱟᱛᱟᱣ ᱟᱠᱟᱱᱟ᱾ ᱦᱟᱰᱜᱟᱨ ᱟᱠᱚᱨᱮᱱ ᱦᱚᱯᱚᱱ ᱟᱛᱮ ᱱᱚᱝᱠᱟ ᱠᱚ ᱠᱷᱤᱞᱰᱩ ᱠᱟᱱᱟ᱾ ᱦᱚᱯᱚᱱ ᱜᱮᱨ ᱠᱟᱛᱮ ᱤᱨᱪᱤ ᱜᱚᱫ ᱠᱟᱠᱚ ᱠᱟᱱᱟ ᱠᱚ, ᱟᱨᱦᱚᱸ ᱫᱟᱹᱲ ᱥᱮᱱ ᱠᱟᱛᱮ ᱡᱟᱸᱜᱟ ᱛᱮ ᱜᱟᱹᱫᱩᱡ ᱠᱟᱛᱮ ᱥᱚᱦᱟᱜᱮᱫ ᱠᱚᱣᱟ ᱠᱚ᱾ ᱚᱠᱚᱭ ᱫᱚ ᱞᱩᱞᱩ ᱯᱩᱛᱩ ᱫᱮᱭᱟ ᱨᱮ ᱜᱩᱜᱩ ᱠᱟᱛᱮ ᱦᱚᱲᱢᱚ ᱦᱤᱞᱟᱹᱣ ᱟᱛᱮᱫ ᱠᱚ ᱫᱚᱱ ᱠᱟᱱᱟ᱾ ᱢᱤᱫ ᱧᱤᱫᱟᱹ ᱟᱯᱚᱱ ᱠᱩᱥᱤ ᱠᱚ ᱠᱷᱮᱞ ᱠᱮᱫᱟ᱾ ᱵᱤᱨ ᱡᱤᱭᱟᱹᱞᱤ ᱛᱟᱞᱟᱨᱮ ᱟᱠᱚᱨᱮᱱ ᱠᱟᱹᱴᱤᱡ ᱠᱟᱹᱴᱤᱡ ᱦᱚᱯᱚᱱ ᱴᱷᱮᱱ ᱱᱩᱱᱟᱹᱜ ᱞᱩᱞᱩ ᱵᱟᱹᱪᱩ ᱫᱩᱞᱟᱹᱲ ᱧᱮᱞ ᱠᱟᱛᱮ ᱦᱟᱦᱟᱲᱟ ᱩᱛᱟᱹᱨ ᱮᱱᱟᱹᱧ᱾ ᱵᱷᱳᱨ ᱵᱷᱳᱨ ᱛᱮ ᱡᱚᱛᱚ ᱡᱤᱵᱽ ᱡᱤᱭᱟᱹᱞᱤ ᱵᱩᱨᱩ ᱥᱮᱡ ᱠᱚ ᱨᱟᱠᱟᱵ ᱥᱮᱱ ᱮᱱᱟ᱾ ᱵᱮᱲᱟ ᱨᱟᱠᱟᱵ ᱨᱟᱠᱟᱵᱚᱜ ᱡᱚᱦᱚᱜ ᱟᱞᱮ ᱦᱚᱸ ᱫᱟᱨᱮ ᱪᱮᱛᱟᱱ ᱠᱷᱚᱱ ᱞᱮ ᱟᱬᱜᱚᱭᱮᱱᱟ᱾ ᱯᱟᱹᱥᱤ ᱜᱩᱴᱭᱟᱹᱣ ᱠᱷᱮᱛ ᱛᱮᱞᱮ ᱥᱮᱱ ᱮᱱᱟ᱾ ᱧᱮᱞ ᱟᱞᱮ ᱛᱤ ᱛᱮ ᱚᱪᱚᱜ ᱜᱤᱰᱤ ᱟᱠᱟᱫ ᱞᱮᱠᱟ ᱯᱟᱹᱥᱤ ᱫᱚ ᱠᱷᱮᱛ ᱠᱷᱚᱱ ᱟᱹᱰᱤ ᱥᱟᱺᱜᱤᱧ ᱨᱮ ᱢᱤᱫ ᱴᱷᱮᱱ ᱡᱟᱣᱨᱟ ᱟᱠᱟᱱᱟ᱾ ᱱᱚᱣᱟ ᱠᱚ ᱧᱮᱞ ᱠᱟᱛᱮ ᱢᱚᱱᱮ ᱨᱮ ᱠᱤᱨᱭᱟᱹᱧ ᱦᱟᱛᱟᱣ ᱩᱛᱟᱹᱨ ᱠᱮᱫᱟ, ᱟᱨ ᱡᱟᱦᱟᱱᱟᱜ ᱫᱚ ᱡᱟᱦᱟᱸ ᱜᱮ ᱦᱩᱭ ᱦᱚᱪᱚ, ᱵᱤᱨ ᱵᱩᱨᱩ ᱨᱮᱱ ᱪᱮᱬᱮ ᱪᱩᱯᱲᱤ ᱟᱨ ᱵᱤᱨ ᱡᱤᱭᱟᱹᱞᱤ ᱥᱮᱸᱫᱽᱨᱟ ᱫᱚ ᱛᱤᱥ ᱦᱚᱸ ᱟᱫᱚ ᱵᱟᱹᱧ ᱪᱟᱞᱟᱜᱼᱟ᱾ ᱟᱦᱟᱦᱟᱨᱮ ᱪᱟᱸᱫᱚ ᱵᱚᱸᱜᱟ, ᱴᱷᱟᱹᱠᱩᱨ ᱜᱚᱸᱥᱟᱭ, ᱱᱚᱣᱟ ᱡᱤᱵᱚᱱ ᱨᱮ ᱪᱮᱫ ᱮᱢ ᱧᱮᱞ ᱦᱚᱪᱚ ᱠᱤᱫᱤᱧᱟ? ᱡᱟᱦᱟᱸᱧ ᱧᱮᱞ ᱟᱱᱟ, ᱚᱱᱟ ᱫᱚ ᱱᱚᱣᱟ ᱡᱚᱱᱚᱢ ᱨᱮ ᱛᱤᱥ ᱦᱚᱸ ᱚᱦᱚᱧ ᱦᱤᱲᱤᱧ ᱠᱮᱭᱟ᱾ ᱤᱧᱟᱹᱜ ᱡᱟᱱᱟᱢ ᱫᱤᱥᱚᱢ, ᱵᱤᱨ ᱫᱤᱥᱚᱢ ᱨᱮᱱᱟᱜ ᱥᱚᱨᱚᱜᱽ ᱯᱩᱨᱤ ᱥᱚᱢᱟᱱ ᱯᱷᱩᱞᱡᱷᱳᱨ ᱵᱤᱨ, ᱥᱟᱭ ᱥᱟᱭ ᱤᱧ ᱡᱚᱦᱟᱨ ᱟᱢᱟ᱾ ᱥᱟᱶᱦᱮᱫ ᱟᱠᱷᱲᱟ ᱠᱤᱸᱰᱤᱨᱤ ᱨᱮ ᱠᱟᱹᱦᱱᱤ ᱯᱷᱩᱞᱡᱷᱳᱨ ᱵᱤᱨ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱫᱚᱭ ᱞᱟᱹᱭ ᱠᱮᱫᱟ ᱞᱚᱠᱠᱷᱚᱱ ᱪᱚᱸᱫᱽᱨᱚ ᱥᱚᱨᱮᱱ᱾ ᱥᱟᱶᱦᱮᱫ ᱟᱠᱷᱲᱟ ᱠᱤᱸᱰᱤᱨᱤ ᱨᱮ ᱱᱤᱛᱚᱜ ᱟᱸᱡᱚᱢ ᱛᱟᱵᱚᱱ ᱯᱮ ᱚᱱᱚᱬᱦᱮ᱾ ᱚᱱᱚᱬᱦᱮ ᱫᱚᱭ ᱚᱬᱦᱮᱫᱟ ᱟᱫᱤᱛᱛᱚ ᱠᱩᱢᱟᱨ ᱢᱟᱱᱰᱤ᱾ ᱤᱧᱟᱹᱜ ᱯᱳᱭᱞᱳ ᱚᱱᱚᱬᱦᱮ, ᱛᱟᱲᱟᱢ ᱰᱟᱦᱟᱨ᱾ ᱛᱟᱲᱟᱢ ᱰᱟᱦᱟᱨ ᱨᱮ ᱦᱚᱭ ᱵᱷᱟᱱᱰᱚ ᱨᱟᱠᱟᱵ ᱨᱮᱦᱚᱸ, ᱥᱮᱸᱜᱮᱞ ᱫᱟᱜ ᱮ ᱡᱟᱹᱲᱤ ᱨᱮᱦᱚᱸ, ᱞᱚᱞᱚ ᱦᱟᱛᱟᱝ ᱠᱚ ᱵᱚᱢ ᱠᱚ ᱛᱚᱯᱟᱭ ᱨᱮᱦᱚᱸ, ᱜᱨᱮᱱᱮᱰ ᱠᱚ ᱪᱟᱯᱟᱫ ᱨᱮᱦᱚᱸ, ᱥᱮᱸᱜᱮᱞ ᱴᱩᱴᱤ ᱠᱚ ᱴᱩᱴᱤ ᱨᱮᱦᱚᱸ, ᱩᱯᱟᱹᱲᱤ ᱩᱜᱽᱞᱤ ᱥᱟᱨ ᱠᱚ ᱛᱮᱨᱟᱝ ᱨᱮᱦᱚᱸ, ᱛᱟᱲᱟᱢ ᱰᱟᱦᱟᱨ ᱨᱮ ᱤᱧ ᱫᱩᱧ ᱞᱟᱦᱟᱜ ᱜᱮᱭᱟ, ᱡᱤᱣᱤ ᱟᱞᱟᱭ ᱠᱟᱛᱮ ᱢᱟᱹᱱᱢᱤ ᱵᱟᱧᱪᱟᱣ, ᱢᱟᱱᱚᱵᱚᱛᱟ ᱵᱟᱧᱪᱟᱣ᱾ ᱢᱟᱹᱱᱢᱤ ᱫᱩᱞᱟᱹᱲ, ᱢᱟᱹᱱᱢᱤ ᱟᱯᱱᱟᱨ, ᱥᱩᱞᱩᱠ ᱥᱟᱹᱜᱟᱹᱭ ᱫᱩᱞᱟᱹᱲ ᱵᱮᱣᱦᱟᱨ, ᱜᱟᱲᱟᱝ ᱧᱩᱛᱟᱹᱛ ᱥᱟᱦᱟ ᱠᱟᱛᱮ ᱢᱟᱹᱱᱢᱤ ᱡᱤᱭᱚᱱ ᱵᱟᱦᱟ ᱢᱚᱦᱚᱠᱟᱣ, ᱧᱤᱫᱟᱹ ᱪᱟᱸᱫᱳᱣᱟᱜ ᱛᱮᱨᱫᱮᱡ ᱨᱩᱯ ᱛᱮ ᱥᱮᱛᱟᱜ ᱵᱮᱲᱟ ᱢᱟᱨᱥᱟᱞ ᱞᱮᱠᱟ ᱤᱧ ᱫᱩᱧ ᱥᱚᱨᱮᱥᱚᱜ ᱜᱮᱭᱟ ᱟᱢ ᱞᱟᱹᱜᱤᱫ᱾ ᱤᱧ ᱫᱩᱧ ᱥᱮᱴᱮᱨᱚᱜ ᱜᱮᱭᱟ ᱟᱢ ᱞᱟᱹᱜᱤᱫ, ᱟᱢᱟᱜ ᱵᱷᱟᱹᱞᱟᱹᱭ ᱞᱟᱹᱜᱤᱫ, ᱟᱢ ᱫᱩᱞᱟᱹᱲ ᱞᱟᱹᱜᱤᱫ᱾ ᱦᱟᱢᱟᱞ ᱵᱩᱨᱩ ᱯᱟᱨᱚᱢ ᱠᱟᱛᱮ, ᱚᱜᱚᱢ ᱫᱚᱨᱭᱟ ᱯᱟᱨᱚᱢ, ᱟᱢᱟᱜ ᱡᱤᱣᱤ ᱢᱚᱱᱮ ᱚᱱᱛᱚᱨ ᱟᱫᱟ, ᱡᱤᱭᱚᱱ ᱵᱟᱦᱟ ᱵᱟᱜᱟᱱ ᱨᱮ ᱥᱚᱸᱫᱷᱟᱲ ᱵᱟᱦᱟ ᱢᱚᱦᱚᱠᱟᱣ ᱞᱟᱹᱜᱤᱫ᱾ ᱛᱟᱲᱟᱢ ᱰᱟᱦᱟᱨ ᱨᱮ ᱠᱷᱟᱨᱟᱝ ᱦᱚᱸ ᱧᱟᱢᱚᱜ, ᱫᱟᱲᱟᱝ ᱦᱚᱸ, ᱩᱥᱩᱞ ᱵᱩᱨᱩ ᱦᱚᱸ, ᱫᱤᱥᱚᱢ ᱵᱟᱧᱪᱟᱣ, ᱢᱟᱹᱱᱢᱤ ᱵᱟᱧᱪᱟᱣ ᱞᱟᱹᱜᱤᱫ ᱯᱟᱹᱣᱲᱤ ᱫᱚ ᱞᱟᱦᱟᱜ ᱜᱮᱭᱟ᱾ ᱡᱤᱣᱤ ᱫᱚ ᱟᱞᱟᱭ ᱦᱩᱭᱩᱜ ᱜᱮᱭᱟ, ᱡᱤᱭᱚᱱ ᱵᱟᱦᱟ ᱵᱟᱜᱟᱱ ᱫᱚ ᱫᱩᱞᱟᱹᱲ ᱵᱟᱦᱟ ᱛᱮ ᱯᱮᱨᱮᱡᱚᱜ ᱜᱮᱭᱟ᱾ ᱱᱚᱣᱟ ᱚᱱᱛᱚᱨ ᱡᱤᱣᱤ ᱢᱮᱱᱮᱛ ᱥᱩᱞᱩᱠ ᱵᱟᱦᱟ, ᱫᱩᱞᱟᱹᱲ ᱵᱟᱦᱟ, ᱫᱟᱨᱮ ᱨᱚᱦᱚᱭ ᱠᱟᱛᱮ ᱢᱟᱹᱱᱢᱤ ᱡᱤᱭᱚᱱ ᱵᱟᱦᱟ ᱫᱟᱞᱟᱭ ᱫᱟᱞᱟᱭ ᱦᱚᱪᱚ, ᱵᱮᱡᱟᱨ ᱵᱤᱨᱩᱫ ᱫᱩᱞᱟᱹᱲ ᱡᱤᱛᱠᱟᱹᱨ ᱦᱚᱪᱚ, ᱰᱟᱹᱰᱤ ᱡᱷᱟᱨᱱᱟ ᱫᱟᱜ ᱞᱤᱸᱜᱤ ᱦᱚᱪᱚ, ᱤᱧᱟᱹᱜ ᱛᱟᱲᱟᱢ ᱰᱟᱦᱟᱨ ᱨᱮ ᱤᱧ ᱫᱩᱧ ᱞᱟᱦᱟᱜ ᱜᱮᱭᱟ, ᱤᱧᱟᱹᱜ ᱫᱩᱞᱟᱹᱲ ᱚᱱᱚᱬᱦᱮ ᱤᱧ ᱫᱩᱧ ᱥᱚᱫᱚᱨ ᱜᱮᱭᱟ᱾ ᱫᱚᱥᱟᱨ ᱚᱱᱚᱬᱦᱮ, ᱫᱤᱥᱚᱢ ᱦᱚᱲ ᱠᱚ ᱵᱤᱪᱟᱹᱨᱟ᱾ ᱟᱢᱟᱜ ᱩᱭᱦᱟᱹᱨ ᱵᱷᱟᱵᱽᱱᱟ ᱡᱩᱫᱤ ᱟᱢᱛᱮᱢ ᱵᱟᱹᱲᱤᱡᱟ, ᱚᱠᱚᱭ ᱦᱚᱸ ᱫᱟᱹᱭᱤ ᱫᱚᱠᱚ ᱵᱟᱝ ᱠᱟᱱᱟ᱾ ᱥᱚᱸᱫᱷᱟᱲ ᱵᱟᱦᱟ ᱥᱚ ᱫᱚ ᱫᱚᱝᱜᱚᱭ ᱫᱚᱝᱜᱚᱭ ᱚᱴᱟᱝᱚᱜ ᱜᱮᱭᱟ, ᱫᱤᱥᱚᱢ ᱦᱚᱲ ᱫᱚᱠᱚ ᱠᱩᱥᱤᱜ ᱜᱮᱭᱟ᱾ ᱦᱚᱭ ᱵᱷᱟᱱᱰᱚ ᱨᱟᱠᱟᱵ ᱨᱮᱦᱚᱸ, ᱥᱮᱸᱜᱮᱞ ᱫᱟᱜ ᱮ ᱡᱟᱹᱲᱤ ᱨᱮᱦᱚᱸ, ᱚᱱᱚᱬᱦᱮ ᱵᱟᱦᱟ ᱫᱚ ᱵᱟᱦᱟᱜ ᱜᱮᱭᱟ᱾ ᱦᱮᱢ ᱠᱷᱚᱱᱮᱢ ᱦᱚᱥᱚᱨ ᱮᱱᱟ, ᱵᱚᱭᱦᱟ ᱠᱷᱚᱱᱮᱢ ᱪᱷᱩᱰᱟᱹᱨ ᱮᱱᱟ, ᱫᱟᱭᱟ ᱜᱮ ᱱᱟᱥᱟᱜ ᱦᱚᱨ ᱛᱮᱢ ᱞᱟᱦᱟᱜ ᱠᱟᱱᱟ᱾ ᱥᱮᱨᱢᱟ ᱥᱮᱫ ᱮᱢ ᱠᱚᱭᱚᱜ ᱞᱮᱨᱮ ᱤᱯᱤᱞ ᱮᱸᱜᱮᱞ ᱧᱮᱞ ᱧᱟᱢ ᱠᱚᱣᱟ᱾ ᱤᱯᱤᱞ ᱮᱸᱜᱮᱞ ᱵᱮᱡᱟᱨ ᱠᱟᱛᱮ ᱪᱮᱫ ᱦᱩᱭᱩᱜᱼᱟ? ᱪᱟᱸᱫᱚ ᱤᱯᱤᱞ ᱵᱮᱲᱟ ᱠᱚᱫᱚ ᱥᱮᱨᱢᱟ ᱨᱮᱠᱚ ᱨᱟᱠᱟᱵᱼᱟ, ᱫᱷᱟᱹᱨᱛᱤ ᱯᱩᱨᱤ ᱠᱚ ᱢᱟᱨᱥᱟᱞᱟ᱾ ᱥᱟᱹᱨᱤ ᱦᱚᱨᱛᱮ ᱛᱟᱲᱟᱢ ᱦᱚᱲ ᱫᱚ ᱡᱟᱦᱮᱨ ᱨᱮᱠᱚ ᱵᱚᱸᱜᱟ ᱵᱩᱨᱩᱭᱟ᱾ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚᱠᱚ ᱨᱟᱹᱥᱠᱟᱹ ᱦᱚᱪᱚ ᱠᱚ᱾ ᱛᱚᱲᱮ ᱥᱩᱛᱟᱹᱢ ᱛᱮ ᱵᱚᱸᱜᱟ ᱵᱩᱨᱩ ᱠᱚ ᱫᱷᱟᱹᱨᱛᱤ ᱨᱮᱠᱚ ᱟᱬᱜᱚᱱᱟ᱾ ᱩᱱᱠᱩᱣᱟᱜ ᱮᱢ ᱫᱟᱲᱮ ᱜᱮ ᱡᱤᱛᱠᱟᱹᱨ ᱪᱤᱨ ᱫᱚᱭ ᱦᱤᱯᱤᱲᱟ᱾ ᱱᱟᱯᱟᱭ ᱠᱟᱹᱢᱤ ᱨᱮᱱ ᱜᱟᱛᱮ ᱫᱚ ᱢᱤᱫ ᱵᱟᱨ ᱜᱮᱠᱚ ᱧᱟᱢᱚᱜᱼᱟ᱾ ᱦᱚᱲ ᱠᱟᱛᱷᱟ ᱛᱮ ᱟᱞᱚᱢ ᱱᱟᱥᱟᱜᱼᱟ᱾ ᱢᱟᱨᱟᱝ ᱫᱟᱨᱮ ᱰᱟᱹᱨ ᱫᱚ ᱢᱮᱞᱟᱜ ᱜᱮᱭᱟ᱾ ᱫᱤᱥᱚᱢ ᱦᱚᱲ ᱫᱚᱠᱚ ᱩᱢᱩᱞᱚᱜ ᱜᱮᱭᱟ᱾ ᱥᱚᱸᱫᱷᱟᱲ ᱵᱟᱦᱟ ᱥᱚ ᱫᱚ ᱢᱚᱦᱠᱟᱜ ᱜᱮᱭᱟ᱾ ᱨᱟᱹᱜᱤ ᱜᱩᱡᱩᱜ ᱨᱮᱦᱚᱸᱢ ᱚᱱᱚᱬᱦᱮ ᱵᱟᱦᱟ ᱫᱚ ᱵᱟᱦᱟᱜ ᱜᱮᱭᱟ᱾ ᱫᱤᱥᱚᱢ ᱦᱚᱲ ᱫᱚᱠᱚ ᱥᱟᱨᱦᱟᱣ ᱜᱮᱭᱟ᱾ ᱚᱱᱚᱬᱦᱮ ᱡᱤᱣᱤ ᱫᱚ ᱟᱞᱟᱭᱚᱜ ᱜᱮᱭᱟ᱾ ᱵᱷᱟᱵᱽᱱᱟ ᱦᱚᱸ ᱥᱚᱫᱚᱨᱚᱜ ᱜᱮᱭᱟ᱾ ᱠᱟᱹᱢᱤ ᱦᱚᱲ ᱫᱚᱠᱚ ᱢᱟᱱᱚᱛᱚᱜ ᱜᱮᱭᱟ᱾ ᱛᱮᱥᱟᱨ ᱚᱱᱚᱬᱦᱮ᱾ ᱚᱱᱚᱬᱦᱮ ᱫᱚ ᱪᱷᱚᱱᱫᱚ ᱢᱤᱞᱟᱹᱣ ᱥᱩᱢᱩᱝ ᱨᱮᱭᱟᱜ ᱧᱩᱛᱩᱢ ᱫᱚ ᱵᱟᱝ᱾ ᱚᱱᱚᱬᱦᱮ ᱨᱮᱫᱚ ᱛᱟᱦᱮᱱᱟ ᱜᱟᱹᱦᱤᱨ ᱩᱭᱦᱟᱹᱨ, ᱵᱷᱟᱵᱽ ᱵᱷᱟᱵᱽᱱᱟ ᱛᱮ ᱪᱮᱦᱮᱞ ᱪᱮᱯᱮᱞ, ᱛᱟᱦᱮᱱᱟ ᱵᱟᱧᱪᱟᱣ ᱨᱮᱭᱟᱜ ᱫᱟᱲᱮ᱾ ᱚᱱᱚᱬᱦᱮ ᱨᱮᱭᱟᱜ ᱡᱤᱣᱤ ᱫᱚ ᱡᱚᱛᱷᱟᱛ ᱩᱭᱦᱟᱹᱨ, ᱥᱚᱦᱚᱡ ᱥᱚᱨᱚᱞ ᱟᱹᱲᱟᱹ ᱵᱮᱣᱦᱟᱨ, ᱡᱟᱦᱟᱸ ᱟᱹᱲᱟᱹ ᱫᱚ ᱥᱟᱱᱟᱢ ᱦᱚᱲ ᱠᱚ ᱟᱸᱜᱚᱪ᱾ ᱚᱱᱚᱬᱦᱮ ᱫᱚ ᱚᱞ ᱜᱤᱰᱤ ᱥᱩᱢᱩᱝ ᱦᱚᱸ ᱟᱞᱚ ᱦᱩᱭᱩᱜ, ᱦᱩᱭᱩᱜ ᱢᱟ ᱢᱟᱨᱥᱟᱞ ᱵᱟᱹᱛᱤ ᱞᱮᱠᱟ, ᱢᱟᱨᱥᱟᱞ ᱢᱟᱭ ᱫᱷᱟᱹᱨᱛᱤ᱾ ᱚᱱᱚᱬᱦᱮ ᱫᱚ ᱢᱚᱱᱮᱨ ᱢᱚᱛᱚ ᱩᱭᱦᱟᱹᱨ ᱥᱩᱢᱩᱝ ᱫᱚ ᱵᱟᱝ, ᱥᱚᱛ ᱥᱟᱹᱨᱤ ᱥᱚᱲᱟ ᱢᱚᱱᱮ ᱡᱤᱣᱤ ᱨᱮᱭᱟᱜ ᱠᱟᱛᱷᱟ ᱜᱮ ᱨᱚᱲ ᱢᱟ᱾ ᱟᱹᱲᱤᱥ ᱠᱟᱹᱦᱤᱥ ᱵᱮᱡᱟᱨ ᱢᱚᱱᱮᱛᱮ ᱱᱟᱯᱟᱭ ᱚᱱᱚᱬᱦᱮ ᱫᱚ ᱵᱟᱝ ᱚᱞᱚᱜ᱾ ᱱᱟᱯᱟᱭ ᱚᱱᱚᱬᱦᱮ ᱫᱚ ᱩᱱ ᱮᱱᱟ ᱜᱮ ᱚᱞᱚᱜ, ᱡᱩᱫᱤ ᱚᱱᱚᱬᱦᱤᱭᱟᱹᱣᱟᱜ ᱚᱱᱛᱚᱨ ᱡᱤᱣᱤ ᱢᱚᱱᱮ ᱥᱚᱛ ᱥᱟᱹᱨᱤ ᱱᱟᱯᱟᱭᱚᱜ᱾ ᱚᱱᱚᱬᱦᱮ ᱫᱚ ᱱᱟᱱᱟ ᱦᱩᱱᱟᱹᱨ ᱟᱹᱲᱟᱹ ᱥᱟᱡᱽ ᱥᱩᱢᱩᱝ ᱫᱚ ᱵᱟᱝ ᱠᱟᱱᱟ᱾ ᱚᱱᱚᱬᱦᱮ ᱫᱚ ᱛᱩᱱᱩᱢᱟᱭ ᱢᱚᱱᱮ, ᱵᱟᱧᱪᱟᱣᱟᱭ ᱡᱤᱣᱤ, ᱯᱷᱟᱹᱨᱭᱟᱹᱭᱟᱭ ᱚᱱᱛᱚᱨ, ᱥᱟᱨᱥᱟᱣᱟᱭ ᱫᱤᱞ ᱫᱟᱲᱮ᱾ ᱚᱱᱚᱬᱦᱮ ᱫᱚ ᱩᱭᱦᱟᱹᱨ ᱥᱩᱢᱩᱝ ᱩᱭᱦᱟᱹᱨ ᱦᱚᱸ ᱵᱟᱝ ᱠᱟᱱᱟ, ᱟᱹᱰᱤ ᱥᱚᱨᱮᱥ ᱩᱭᱦᱟᱹᱨ ᱦᱩᱭ ᱞᱟᱹᱠ ᱠᱟᱱᱟ᱾ ᱥᱤᱧ ᱵᱮᱲᱟ ᱠᱩᱱᱟᱹᱢᱤ ᱪᱟᱸᱫᱚ ᱵᱟᱨᱟᱠ᱾ ᱚᱱᱚᱬᱦᱮ ᱫᱚ ᱦᱩᱭ ᱞᱟᱹᱠ ᱠᱟᱱᱟ ᱡᱟᱱᱟᱢ ᱟᱭᱳ ᱫᱩᱞᱟᱹᱲ ᱵᱟᱨᱟᱠ᱾ ᱚᱱᱚᱬᱦᱤᱭᱟᱹ ᱫᱚᱭ ᱦᱩᱭᱩᱜ ᱢᱟ ᱥᱚᱛ ᱟᱨ ᱥᱟᱹᱨᱤ᱾ ᱠᱩᱪᱤᱛ ᱞᱟᱞᱚᱪ ᱢᱚᱱᱮ ᱟᱛᱮ ᱫᱚ ᱟᱞᱚ ᱚᱞᱚᱜ ᱢᱟ ᱚᱱᱚᱬᱦᱮ᱾ ᱚᱞᱚᱜ ᱢᱟ ᱥᱟᱯᱷᱟ ᱪᱩᱨᱤᱛ ᱥᱚᱛ ᱢᱚᱱᱮᱛᱮ᱾ ᱚᱱᱚᱬᱦᱮ ᱫᱚ ᱟᱹᱰᱤ ᱞᱮᱠᱟᱱᱟᱜ ᱚᱞᱚᱜ ᱨᱮᱦᱚᱸ ᱥᱚᱨᱮᱥᱟᱜ ᱫᱚ ᱚᱱᱟᱜᱮ, ᱡᱟᱦᱟᱸ ᱫᱚ ᱢᱟᱹᱱᱢᱤ ᱞᱮᱠᱟ ᱵᱟᱧᱪᱟᱣ ᱦᱚᱨᱮ ᱢᱟᱜ ᱢᱟᱲᱟᱝᱟ᱾ ᱚᱞ ᱞᱮᱠᱷᱟᱱ ᱜᱮ ᱚᱱᱚᱬᱦᱮ, ᱚᱱᱠᱟᱱ ᱠᱟᱛᱷᱟ ᱦᱚᱸ ᱵᱟᱝ᱾ ᱚᱱᱚᱬᱦᱮ ᱫᱚ ᱨᱚᱲᱟᱭ, ᱞᱟᱸᱫᱟᱭᱟᱭ, ᱨᱟᱜᱟᱭ, ᱨᱚᱫᱷᱚᱱᱟᱭ, ᱦᱚᱠ ᱟᱹᱫᱟᱹᱭ ᱞᱟᱹᱲᱦᱟᱹᱭᱟᱭ, ᱢᱟᱹᱱᱢᱤ ᱞᱟᱹᱜᱤᱫᱚᱜᱼᱟᱭ᱾ ᱚᱱᱚᱬᱦᱮ ᱫᱚ ᱵᱷᱟᱵᱽᱱᱟ ᱦᱚᱸ ᱠᱟᱱᱟ, ᱵᱟᱧᱪᱟᱣ ᱞᱟᱹᱲᱦᱟᱹᱭ ᱦᱚᱸ ᱠᱟᱱᱟ, ᱵᱟᱹᱲᱤᱡ ᱵᱤᱨᱩᱫᱽ ᱯᱨᱚᱛᱤᱵᱟᱫ ᱦᱚᱸ ᱠᱟᱱᱟ, ᱥᱚᱥᱚᱱᱚᱜᱚᱜ ᱦᱚᱨᱟ ᱦᱚᱸ ᱠᱟᱱᱟ᱾ ᱯᱩᱱᱟᱜ ᱚᱱᱚᱬᱦᱮ, ᱚᱱᱚᱞᱤᱭᱟᱹ᱾ ᱚᱱᱚᱞᱤᱭᱟᱹ, ᱟᱢᱟᱜ ᱚᱞ ᱨᱮᱭᱟᱜ ᱜᱚᱱᱚᱝ ᱫᱚ ᱥᱤᱨᱯᱟᱹ ᱠᱷᱚᱱ ᱫᱚ ᱟᱹᱰᱤ ᱜᱮᱭᱟ᱾ ᱫᱷᱟᱹᱨᱛᱤ ᱨᱮ ᱚᱠᱚᱭᱮ ᱮᱢᱟ ᱟᱢᱟᱜ ᱚᱞ ᱨᱮᱭᱟᱜ ᱜᱚᱱᱚᱝ? ᱟᱢᱟᱜ ᱚᱞ ᱨᱮᱭᱟᱜ ᱫᱟᱲᱮᱛᱮ ᱨᱮᱸᱜᱮᱡ ᱛᱮᱛᱟᱝ ᱥᱟᱦᱟᱜᱼᱟ, ᱨᱚᱦᱚᱲ ᱜᱷᱩᱴᱩ ᱨᱮ ᱯᱚᱭᱨᱟᱱᱤ ᱵᱟᱦᱟᱜᱼᱟ, ᱢᱩᱨᱩᱠ ᱦᱚᱲ ᱠᱚ ᱥᱤᱠᱷᱱᱟᱹᱛᱚᱜᱼᱟ, ᱨᱟᱨᱟᱜ ᱦᱚᱲ ᱠᱚ ᱞᱟᱸᱫᱟᱭᱟ᱾ ᱚᱱᱚᱞᱤᱭᱟᱹ, ᱟᱢᱟᱜ ᱚᱞᱛᱮ ᱢᱟᱨᱟᱝ ᱵᱩᱨᱩ ᱦᱚᱸᱭ ᱠᱩᱥᱤᱜᱼᱟ, ᱧᱩᱛᱟᱹᱛ ᱥᱟᱶᱛᱟ ᱢᱟᱨᱥᱟᱞᱚᱜᱼᱟ, ᱟᱢ ᱧᱮᱞ ᱞᱟᱹᱜᱤᱫ ᱦᱚᱲ ᱠᱚ ᱟᱸᱫᱟᱜ ᱛᱟᱣᱟᱜᱚᱜᱼᱟ᱾ ᱟᱢᱟᱜ ᱚᱞ ᱥᱟᱢᱟᱝ ᱨᱮ ᱥᱤᱨᱯᱟᱹ ᱟᱨ ᱢᱟᱹᱱ ᱨᱮᱭᱟᱜ ᱜᱚᱱᱚᱝ ᱫᱚ ᱵᱟᱝ ᱰᱷᱮᱨᱟ᱾ ᱚᱱᱚᱞᱤᱭᱟᱹ, ᱟᱢᱟᱜ ᱚᱞ ᱨᱮ ᱥᱟᱹᱨᱤ ᱫᱩᱞᱟᱹᱲ, ᱜᱟᱹᱦᱤᱨ ᱩᱭᱦᱟᱹᱨ, ᱵᱷᱟᱵᱽᱱᱟ ᱛᱮ ᱪᱮᱦᱮᱞ ᱪᱮᱯᱮᱞ, ᱢᱟᱹᱱᱢᱤ ᱵᱟᱧᱪᱟᱣ ᱦᱚᱨ ᱜᱮ ᱧᱟᱢᱚᱜ ᱢᱟ᱾ ᱟᱨ ᱧᱟᱢᱚᱜ ᱢᱟ ᱨᱮᱸᱜᱮᱡ ᱛᱮᱛᱟᱝ, ᱫᱩᱠ ᱦᱟᱨᱠᱮᱛ, ᱨᱚᱰᱚᱡ ᱠᱚᱪᱞᱚᱱ ᱠᱷᱚᱱ ᱵᱟᱧᱪᱟᱣ, ᱮᱲᱮ ᱯᱚᱥᱲᱟ ᱱᱟᱦᱟᱪᱟᱨᱚᱜ ᱠᱟᱱ ᱦᱚᱲ ᱠᱚ ᱫᱩᱜ ᱫᱟᱨᱟᱢ ᱫᱟᱲᱮ᱾ ᱚᱛ ᱥᱮᱨᱢᱟ ᱨᱤᱢᱤᱞ, ᱦᱚᱭ ᱦᱤᱸᱥᱤᱫ ᱨᱮ ᱛᱟᱨᱠᱚᱜ ᱠᱟᱱ ᱜᱮᱭᱟ ᱱᱤᱛ ᱦᱚᱸ ᱠᱷᱮᱨᱣᱟᱞ ᱵᱟᱹᱥᱤᱭᱟᱹ ᱟᱲᱟᱝ᱾ ᱥᱚᱱᱟ ᱨᱩᱯᱟᱹ ᱡᱟᱜᱮᱢ ᱵᱚᱱᱫᱚᱠ, ᱟᱞᱚᱢ ᱵᱚᱱᱫᱚᱠ ᱠᱚᱞᱚᱢ᱾ ᱥᱤᱧ ᱧᱤᱫᱟᱹ ᱵᱮᱸᱜᱮᱫ ᱠᱟᱛᱮ, ᱨᱮᱸᱜᱮᱡ ᱛᱮᱛᱟᱝ ᱫᱮᱭᱟ ᱠᱟᱛᱮ, ᱡᱤᱣᱤ ᱦᱚᱲᱢᱚ ᱟᱞᱟᱭ ᱠᱟᱛᱮ ᱚᱱᱚᱞᱤᱭᱟᱹ ᱚᱞᱚᱜ ᱠᱟᱱᱟᱢ, ᱚᱱᱟ ᱫᱚ ᱵᱟᱝ ᱵᱮᱨᱛᱷᱟᱜᱼᱟ᱾ ᱚᱞ ᱫᱚ ᱛᱟᱦᱮᱱᱟ, ᱱᱤᱛ ᱵᱟᱝ ᱨᱮᱦᱚᱸ ᱫᱷᱤᱱᱟᱹᱱ ᱫᱚ ᱠᱟᱹᱢᱤᱨᱮ ᱞᱟᱜᱟᱜ ᱜᱮᱭᱟ᱾ ᱚᱱᱚᱞᱤᱭᱟᱹ, ᱟᱢᱟᱜ ᱚᱞ ᱨᱮ ᱚᱱᱟ ᱫᱩᱞᱟᱹᱲ ᱫᱟᱲᱮ ᱥᱟᱨᱥᱟᱣ ᱦᱚᱪᱚ, ᱵᱤᱫᱩ ᱪᱟᱸᱫᱟᱱᱟᱜ ᱛᱚᱯᱚᱞ ᱢᱚᱱᱮ ᱞᱮᱠᱟ᱾ ᱜᱩᱨᱩ ᱜᱚᱢᱠᱮᱭᱟᱜ ᱥᱤᱵᱤᱞᱟᱢᱟᱹᱧ ᱜᱟᱛᱮᱧ ᱥᱤᱵᱤᱞᱟᱢᱟ, ᱚᱛ ᱢᱩᱪᱟᱹᱫ ᱜᱟᱛᱮ ᱥᱮᱨᱢᱟ ᱢᱩᱪᱟᱹᱫ᱾ ᱠᱷᱮᱨᱣᱟᱲ ᱵᱤᱨ ᱠᱚ ᱵᱮᱱᱟᱣ ᱦᱚᱪᱚ, ᱛᱤᱞᱠᱟᱹ ᱵᱤᱨᱥᱟᱹ ᱥᱤᱫᱩ ᱠᱟᱹᱱᱩ ᱞᱮᱠᱟ᱾ ᱛᱩᱢᱫᱟᱜ ᱴᱟᱢᱟᱠ ᱥᱟᱰᱮ ᱦᱚᱪᱚ, ᱛᱤᱨᱭᱳ ᱠᱚ ᱚᱨᱚᱝ ᱦᱚᱪᱚ, ᱵᱟᱱᱟᱢ ᱠᱚ ᱨᱮᱛᱟ ᱦᱚᱪᱚ, ᱢᱤᱞᱣᱟᱹ ᱠᱚ ᱧᱟᱯᱟᱢ ᱦᱚᱪᱚ, ᱪᱟᱹᱭᱜᱟᱲ, ᱪᱟᱢᱯᱟᱜᱟᱲ, ᱵᱟᱦᱟᱜᱟᱲ ᱨᱮ ᱟᱨᱦᱚᱸ ᱥᱤᱫᱩ ᱠᱟᱹᱱᱩ ᱠᱤᱱ ᱡᱟᱱᱟᱢ ᱦᱚᱪᱚ ᱵᱷᱚᱜᱽᱱᱟᱰᱤ ᱨᱮ᱾ ᱤᱧᱟᱹᱜ ᱢᱩᱪᱟᱹᱫ ᱚᱱᱚᱬᱦᱮ, ᱡᱩᱢᱤᱫ ᱫᱟᱲᱮ᱾ ᱡᱩᱢᱤᱫ ᱫᱟᱲᱮ ᱜᱮ ᱢᱟᱨᱟᱝ ᱫᱟᱲᱮ ᱫᱚ᱾ ᱫᱮ ᱫᱮᱥᱮ ᱡᱩᱢᱤᱫᱚᱜ ᱟᱵᱚ ᱥᱟᱱᱟᱢ ᱠᱷᱮᱨᱣᱟᱲ ᱦᱚᱯᱚᱱ ᱠᱚ᱾ ᱡᱩᱢᱤᱫ ᱵᱟᱝᱛᱮ ᱦᱟᱞᱮ ᱰᱟᱞᱮ, ᱱᱤᱛ ᱦᱚᱸ ᱮᱲᱮ ᱯᱚᱥᱲᱟ ᱨᱮᱜᱮ, ᱦᱟᱞᱮ ᱰᱟᱞᱮ ᱟᱹᱰᱤ ᱫᱟᱭᱟ ᱜᱮ᱾ ᱚᱛ ᱦᱟᱥᱟ, ᱵᱤᱨ ᱵᱩᱨᱩ, ᱫᱟᱨᱮ ᱱᱟᱹᱲᱤ, ᱢᱟᱹᱱ ᱵᱷᱚᱨᱚᱢ ᱵᱟᱧᱪᱟᱣ ᱞᱟᱹᱜᱤᱫ ᱛᱤᱞᱠᱟᱹ, ᱵᱤᱨᱥᱟᱹ, ᱥᱤᱫᱩ ᱠᱟᱹᱱᱩ, ᱯᱷᱩᱞᱳ ᱡᱷᱟᱱᱳ ᱠᱚ ᱟᱞᱟᱭ ᱞᱮᱱ᱾ ᱟᱵᱚ ᱪᱮᱫᱟᱜ ᱵᱟᱵᱚ ᱟᱞᱟᱭᱚᱜ? ᱢᱟᱹᱡᱷᱤ ᱯᱟᱨᱜᱟᱱᱟ ᱠᱚᱦᱚᱸ, ᱨᱟᱡᱽᱟᱹᱨᱤ ᱵᱟᱭᱟᱨ ᱠᱚᱦᱚᱸ, ᱚᱱᱚᱞᱤᱭᱟᱹ ᱥᱩᱥᱟᱹᱨᱤᱭᱟᱹ ᱠᱚᱦᱚᱸ, ᱡᱚᱛᱚ ᱵᱚᱱ ᱦᱟᱹᱴᱤᱧᱚᱜ ᱠᱟᱱ ᱫᱟᱭᱟ ᱜᱮ ᱠᱷᱮᱨᱣᱟᱲ ᱥᱟᱶᱛᱟ ᱜᱟᱹᱨ ᱢᱩᱦᱤᱢ ᱨᱮ᱾ ᱚᱛ ᱦᱟᱥᱟ ᱠᱚ ᱨᱮᱡ ᱮᱫ ᱵᱚᱱ, ᱵᱤᱨ ᱵᱩᱨᱩ ᱠᱚ ᱨᱮᱡ ᱮᱫ ᱵᱚᱱ, ᱠᱟᱹᱢᱤ ᱡᱩᱲᱩ ᱠᱚ ᱨᱮᱡ ᱮᱫ ᱵᱚᱱ, ᱡᱩᱢᱤᱫ ᱵᱟᱝᱛᱮ ᱠᱷᱮᱨᱣᱟᱲ ᱥᱟᱶᱛᱟ ᱜᱟᱹᱨ ᱢᱩᱦᱤᱢ ᱨᱮ᱾ ᱡᱩᱣᱟᱹᱱ ᱫᱟᱲᱮ ᱱᱟᱥᱟᱜ ᱠᱟᱱᱟ ᱦᱟᱺᱰᱤ ᱯᱟᱹᱣᱨᱟᱹ ᱧᱩ ᱧᱩ ᱛᱮ᱾ ᱚᱞᱚᱜ ᱯᱟᱲᱦᱟᱣ ᱵᱟᱹᱜᱤ ᱠᱟᱛᱮ ᱡᱩᱣᱟᱹᱱ ᱠᱚᱠᱚ ᱢᱟᱛᱟᱜ ᱠᱟᱱᱟ ᱮᱱᱮᱡ ᱥᱮᱨᱮᱧ ᱨᱟᱹᱥᱠᱟᱹ ᱨᱚᱢᱚᱡᱽ ᱨᱮ᱾ ᱠᱟᱹᱣᱰᱤ ᱟᱨᱡᱟᱣ ᱞᱟᱹᱜᱤᱫ ᱛᱮ ᱟᱛᱳ ᱚᱲᱟᱜ ᱵᱟᱹᱜᱤ ᱠᱟᱛᱮ ᱪᱮᱱᱱᱟᱭ, ᱢᱩᱢᱵᱟᱭ, ᱫᱤᱞᱞᱤ ᱠᱚᱨᱮ ᱡᱩᱣᱟᱹᱱ ᱠᱚᱲᱟ ᱠᱩᱲᱤ ᱠᱚ ᱠᱟᱹᱢᱤ ᱠᱟᱱᱟ ᱟᱹᱰᱤ ᱫᱟᱭᱟ ᱦᱟᱭᱟ ᱜᱮ᱾ ᱮ ᱠᱷᱮᱨᱣᱟᱲ ᱦᱚᱯᱚᱱ ᱠᱚ, ᱡᱩᱢᱤᱫᱚᱜ ᱚᱠᱛᱚ ᱥᱮᱴᱮᱨ ᱟᱠᱟᱱᱟ᱾ ᱡᱩᱢᱤᱫ ᱞᱟᱹᱲᱦᱟᱹᱭ ᱠᱟᱛᱮ ᱜᱮ ᱡᱤᱛᱠᱟᱹᱨ ᱪᱤᱨ ᱫᱚ ᱚᱴᱟᱝᱚᱜᱼᱟ᱾ ᱡᱩᱢᱤᱫ ᱫᱟᱲᱮ ᱜᱮ ᱢᱟᱨᱟᱝ ᱫᱟᱲᱮ ᱫᱚ᱾ ᱫᱮ ᱫᱮᱥᱮ ᱡᱩᱢᱤᱫᱚᱜ ᱟᱵᱚ ᱥᱟᱱᱟᱢ ᱠᱷᱮᱨᱣᱟᱲ ᱦᱚᱯᱚᱱ ᱠᱚ᱾ ᱥᱟᱶᱦᱮᱫ ᱟᱠᱷᱲᱟ ᱠᱤᱸᱫᱽᱨᱤ ᱨᱮ ᱚᱱᱚᱬᱦᱮ ᱯᱮ ᱟᱸᱡᱚᱢ ᱠᱮᱫ ᱛᱟᱵᱚᱱᱟ᱾ ᱚᱱᱚᱬᱦᱮ ᱫᱚᱭ ᱚᱬᱦᱮ ᱠᱮᱫᱟ ᱟᱫᱤᱛᱛᱚ ᱠᱩᱢᱟᱨ ᱢᱟᱱᱰᱤ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾